ᱧᱮᱞ ᱯᱮ, ᱱᱩᱭ ᱢᱟ ᱥᱟᱱᱛᱟᱲ ᱠᱩᱲᱤ ᱞᱮᱠᱟ ᱜᱮ ᱥᱟᱡᱟᱣ ᱟᱠᱟᱱᱟ ᱮᱠᱫᱚᱢ᱾ ᱧᱮᱞᱮ ᱯᱮ, ᱯᱩᱨᱟᱹ ᱱᱚᱣᱟ ᱡᱟᱦᱟᱸ ᱢᱮᱱᱟᱜᱼᱟ, ᱯᱟᱹᱧᱪᱤ ᱞᱮᱠᱟ ᱧᱮᱞᱚᱜ ᱠᱟᱱᱟ᱾ Hello, say my audience, ᱜᱩᱞᱩᱠᱢᱟ᱾ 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 ᱥᱮ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱜᱩᱞᱩᱠᱢᱟ᱾ Thank you. ᱥᱩᱠᱨᱤ ᱡᱤᱞ ᱟᱡᱚᱣᱟᱜ ᱛᱤᱧᱟ᱾ ᱟᱵᱚ ᱱᱚᱣᱟ ᱫᱷᱟᱹᱨᱛᱤ ᱨᱮ ᱟᱹᱰᱤᱜᱟᱱ ᱰᱤᱯᱷᱟᱨᱮᱱᱴ ᱰᱤᱯᱷᱟᱨᱮᱱᱴ ᱴᱨᱟᱭᱵᱮᱞ ᱦᱚᱲ ᱢᱮᱱᱟᱜ ᱠᱚᱣᱟ, ᱟᱨ ᱟᱵᱚ ᱦᱚᱸ ᱟᱹᱰᱤᱜᱟᱱ ᱰᱤᱯᱷᱟᱨᱮᱱᱴ ᱰᱤᱯᱷᱟᱨᱮᱱᱴ ᱴᱨᱟᱭᱵᱮᱞ ᱦᱚᱲ ᱵᱚᱱ ᱧᱮᱞ ᱟᱠᱟᱫ ᱠᱚᱣᱟ ᱱᱤᱛᱚᱝ ᱫᱷᱟᱹᱵᱤᱡ᱾ ᱟᱨ ᱡᱚᱛᱚ ᱦᱚᱲᱟᱜ ᱠᱟᱞᱪᱟᱨ ᱟᱹᱰᱤ ᱰᱤᱯᱷᱟᱨᱮᱱᱥ ᱜᱮᱭᱟ, ᱡᱚᱛᱚ ᱦᱚᱲᱟᱜ ᱦᱚᱨᱚᱜ ᱵᱟᱸᱫᱮ ᱟᱹᱰᱤ ᱰᱤᱯᱷᱟᱨᱮᱱᱥ ᱜᱮᱭᱟ, ᱟᱨ ᱡᱚᱛᱚ ᱦᱚᱲᱟᱜ ᱦᱚᱨᱚᱜ ᱵᱟᱸᱫᱮ ᱠᱷᱟᱹᱛᱤᱨ ᱡᱚᱛᱚ ᱴᱨᱟᱭᱵᱮᱞ ᱦᱚᱲ ᱠᱚ ᱪᱤᱱᱦᱟᱹᱣᱟ᱾ ᱛᱚ ᱚᱱᱠᱟᱜᱮ ᱛᱮᱦᱮᱧ ᱢᱤᱫᱴᱟᱝ ᱴᱨᱟᱭᱵᱮᱞ ᱦᱚᱲ ᱧᱮᱞ ᱵᱚᱱ ᱥᱮᱱᱚᱜᱼᱟ, ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱞᱚᱝ ᱱᱮᱠ ᱠᱟᱨᱤᱭᱟᱱ ᱴᱨᱟᱭᱤᱵᱽ᱾ ᱟᱨ ᱱᱩᱠᱩ ᱴᱨᱟᱭᱤᱵᱽ ᱫᱚ ᱯᱩᱭᱞᱩ ᱫᱷᱟᱣ ᱤᱧᱤᱧ ᱧᱮᱞᱮᱫ ᱠᱚᱣᱟ, ᱟᱨ ᱱᱩᱠᱩ ᱧᱮᱞ ᱵᱟᱠᱷᱨᱟ ᱜᱮ ᱥᱯᱮᱥᱟᱞᱤ ᱤᱧ ᱛᱷᱟᱭᱞᱮᱱᱰ ᱤᱧ ᱦᱮᱡ ᱞᱮᱱᱟ᱾ ᱟᱨ ᱱᱩᱠᱩ ᱫᱚ ᱥᱯᱮᱥᱟᱞᱤ ᱠᱚ ᱛᱟᱦᱮᱱ ᱛᱟᱦᱮᱸᱫ ᱢᱮᱱᱢᱟᱨ ᱨᱮ, ᱟᱨ 1980 ᱨᱮ ᱦᱮᱡ ᱠᱟᱛᱮ ᱛᱷᱟᱭᱞᱮᱱᱰ ᱨᱮ ᱢᱮᱱᱟᱜ ᱠᱚᱣᱟ᱾ ᱪᱮᱫ ᱛᱟᱠᱚ ᱥᱴᱳᱨᱤ, ᱢᱟᱲᱟᱝ ᱥᱮᱫ ᱵᱷᱤᱰᱤᱭᱳ ᱨᱮ ᱧᱮᱞ ᱯᱮ᱾ ᱥᱟᱱᱟᱢ ᱠᱚ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮ, ᱤᱧ ᱜᱮ ᱞᱚᱵᱚ ᱦᱟᱸᱥᱫᱟ᱾ ᱮᱠᱪᱩᱭᱮᱞᱤ ᱤᱧ ᱩᱱᱠᱩ ᱴᱨᱟᱭᱵᱮᱞ ᱧᱮᱞᱤᱧ ᱦᱮᱡ ᱞᱮᱱᱟ, ᱩᱱᱠᱩ ᱡᱟᱦᱟᱸ ᱠᱮᱨᱮᱱ ᱞᱚᱝ ᱱᱮᱠ ᱴᱨᱟᱭᱤᱵᱽ, ᱵᱟᱴ ᱦᱮᱡ ᱠᱟᱛᱮ ᱚᱠᱟ ᱯᱩᱨᱟᱹ ᱡᱚᱝᱜᱚᱞ ᱵᱷᱤᱛᱟᱹᱨ ᱨᱮ ᱪᱚᱧ ᱯᱷᱟᱸᱥᱟᱣ ᱠᱟᱱᱟ᱾ ᱞᱟᱥᱴ ᱴᱟᱭᱤᱢ ᱡᱟᱦᱟᱸ ᱞᱮᱠᱟ ᱟᱯᱷᱨᱤᱠᱟ ᱨᱮ ᱦᱩᱭ ᱞᱮᱱᱟ, ᱛᱮᱦᱮᱧ ᱚᱱᱠᱟ ᱦᱩᱭ ᱟᱠᱟᱱᱟ᱾ ᱵᱟᱝ ᱴᱚᱝ ᱞᱚᱝ ᱢᱮᱱᱛᱮ ᱢᱤᱫᱴᱟᱝ ᱱᱚᱰᱮ ᱡᱟᱭᱜᱟ ᱢᱮᱱᱟᱜᱼᱟ᱾ ᱛᱚ ᱜᱩᱜᱩᱞ ᱨᱮ ᱧᱮᱞ ᱠᱟᱛᱮᱧ ᱦᱤᱡᱩᱜ ᱠᱟᱱ ᱛᱟᱦᱮᱸᱫ, ᱵᱟᱴ ᱟᱨ ᱱᱚᱰᱮ ᱠᱷᱚᱱ 100 ᱢᱤᱴᱟᱨ ᱢᱟᱲᱟᱝ ᱨᱮ ᱠᱩᱞᱤ ᱠᱮᱫ ᱠᱚᱣᱟᱧ ᱢᱮᱱᱟᱜᱼᱟ, ᱱᱩᱠᱩ ᱦᱚᱲᱤᱧ ᱧᱟᱢ ᱞᱮᱫ ᱠᱚᱣᱟ᱾ ᱢᱟᱱᱮ ᱱᱚᱛᱮ ᱡᱟᱹᱥᱛᱤ ᱦᱮᱡ ᱞᱮᱱᱟ, 100 ᱢᱤᱴᱟᱨ ᱱᱚᱛᱮ ᱨᱮ ᱟᱹᱛᱩ ᱢᱮᱱᱟᱜᱼᱟ᱾ ᱛᱚ ᱜᱩᱜᱩᱞ ᱨᱮ ᱯᱨᱚᱯᱚᱨ ᱞᱳᱠᱮᱥᱚᱱ ᱵᱟᱭ ᱫᱮᱠᱷᱟᱣᱮᱫᱼᱟ᱾ ᱛᱚ ᱧᱮᱞ ᱞᱟᱹᱜᱤᱫ ᱱᱚᱝᱠᱟᱛᱮ ᱟᱨ ᱠᱟᱹᱴᱤᱡ ᱨᱩᱣᱟᱹᱲ ᱠᱟᱱᱟ ᱱᱟᱦᱟᱜ᱾ ᱟᱨ ᱡᱟᱦᱟᱸ ᱞᱮᱠᱟ ᱞᱟᱥᱴ ᱵᱷᱤᱰᱤᱭᱳ ᱨᱮᱯᱮ ᱧᱮᱞ ᱞᱮᱜᱼᱟ, ᱚᱸᱰᱮ ᱠᱷᱚᱱ ᱜᱮ ᱱᱚᱣᱟ ᱵᱷᱤᱰᱤᱭᱳᱧ ᱠᱚᱱᱴᱤᱱᱤᱭᱩᱼᱟ᱾ ᱱᱩᱠᱩ ᱴᱨᱟᱭᱤᱵᱽ ᱴᱷᱮᱱᱤᱧ ᱥᱮᱱ ᱞᱮᱱᱟ᱾ ᱱᱩᱠᱩ ᱱᱚᱰᱮ ᱫᱚ ᱵᱟᱹᱧ ᱧᱟᱢ ᱠᱚᱣᱟ᱾ ᱟᱨ ᱢᱤᱫᱴᱮᱱ ᱮᱞᱤᱯᱷᱮᱱᱴ ᱠᱮᱭᱟᱨ ᱯᱚᱭᱮᱱᱴ ᱢᱮᱱᱟᱜᱼᱟ, ᱚᱸᱰᱮ ᱱᱟᱦᱟᱜ ᱤᱧ ᱥᱮᱱᱚᱜᱼᱟ ᱱᱟᱦᱟᱜ, ᱵᱟᱴ ᱯᱟᱱᱛᱮ ᱧᱟᱢ ᱠᱚᱜᱮᱭᱟᱹᱧ᱾ ᱥᱳ ᱵᱷᱤᱰᱤᱭᱳ ᱟᱹᱰᱤ ᱤᱱᱴᱟᱨᱮᱥᱴᱤᱝ ᱦᱩᱭᱩᱜ ᱞᱟᱹᱜᱤᱫ, ᱢᱩᱪᱟᱹᱫ ᱫᱷᱟᱹᱵᱤᱡ ᱧᱮᱞ ᱯᱮ᱾ ᱫᱮᱞᱟ ᱵᱚᱱ᱾ ᱛᱚ ᱯᱷᱟᱭᱱᱟᱞᱤ ᱡᱟᱦᱟᱸ ᱜᱩᱜᱩᱞ ᱞᱳᱠᱮᱥᱚᱱ ᱦᱤᱥᱟᱹᱵ ᱛᱮ ᱡᱟᱦᱟᱸ ᱴᱷᱮᱱ ᱦᱤᱡᱩᱜ ᱠᱟᱛᱷᱟ, ᱚᱸᱰᱮ ᱫᱚᱧ ᱦᱮᱡ ᱟᱠᱟᱱᱟ᱾ ᱟᱨ ᱚᱲᱟᱜ ᱦᱚᱸᱧ ᱧᱟᱢ ᱟᱠᱟᱫᱼᱟ᱾ ᱱᱚᱝᱠᱟ ᱛᱟᱠᱚ ᱚᱲᱟᱜ ᱢᱮᱱᱟᱜᱼᱟ, ᱱᱚᱣᱟ ᱚᱲᱟᱜ ᱢᱮᱱᱟᱜᱼᱟ, ᱱᱚᱣᱟ ᱢᱤᱫᱴᱟᱝ ᱚᱲᱟᱜ, ᱱᱚᱣᱟ ᱡᱚᱛᱚ ᱱᱚᱰᱮ ᱚᱲᱟᱜ ᱢᱮᱱᱟᱜᱼᱟ᱾ ᱩᱱᱠᱩᱣᱟᱜ ᱜᱮ ᱛᱟᱦᱮᱸ ᱞᱮᱱᱟ ᱯᱟᱞᱮᱫ᱾ ᱟᱨ ᱤᱧ ᱡᱟᱦᱟᱸ ᱵᱷᱤᱰᱤᱭᱳ ᱧᱮᱞ ᱠᱟᱛᱮ, ᱦᱳᱭ, ᱱᱚᱰᱮ ᱴᱨᱟᱭᱵᱮᱞ ᱨᱮᱱᱴ ᱥᱩ ᱥᱚᱯ ᱱᱚᱰᱮ ᱢᱮᱱᱟᱜᱼᱟ᱾ ᱛᱚ ᱱᱚᱰᱮ ᱚᱞ ᱟᱠᱟᱱᱟ, ᱧᱮᱞ ᱯᱮ, ᱴᱨᱟᱭᱵᱮᱞ ᱠᱚᱣᱟᱜ ᱫᱚᱠᱟᱱ ᱠᱟᱱᱟ᱾ ᱱᱚᱰᱮ ᱚᱞ ᱟᱠᱟᱱᱟ, ᱟᱨ ᱱᱚᱝᱠᱟ ᱫᱚᱠᱟᱱ ᱛᱟᱦᱮᱸ ᱞᱮᱱᱟ ᱢᱟᱲᱟᱝ᱾ ᱛᱚ ᱱᱚᱣᱟ ᱫᱚ ᱯᱟᱞᱮ ᱴᱩᱨᱤᱥᱴ ᱵᱟᱠᱷᱨᱟ ᱥᱯᱮᱥᱟᱞᱤ ᱟᱨᱴᱤᱯᱷᱤᱥᱤᱭᱟᱞ ᱰᱤᱡᱟᱭᱤᱱ ᱠᱟᱛᱮ ᱠᱚ ᱵᱮᱱᱟᱣ ᱞᱮᱜᱼᱟ᱾ ᱛᱟᱨᱯᱚᱨᱮ ᱱᱚᱰᱮ ᱦᱚᱲ ᱠᱚ ᱛᱟᱦᱮᱱ ᱠᱟᱱ ᱛᱟᱦᱮᱱᱟ, ᱟᱨ ᱱᱤᱛᱚᱝ ᱫᱚ ᱵᱟᱹᱱᱩᱜ ᱠᱚᱣᱟ᱾ ᱤᱧ ᱡᱟᱦᱟᱸ ᱵᱷᱤᱰᱤᱭᱳᱧ ᱧᱮᱞ ᱠᱟᱛᱮ, 2 ᱥᱟᱞ 3 ᱥᱟᱞ ᱞᱟᱦᱟ ᱨᱮᱭᱟᱜ ᱵᱷᱤᱰᱤᱭᱳ ᱠᱟᱱᱟ᱾ ᱛᱚ ᱚᱱᱟ ᱠᱷᱟᱹᱛᱤᱨ ᱯᱟᱞᱮ ᱱᱤᱛᱚᱝ ᱫᱚ ᱵᱚᱱᱫᱚ ᱟᱠᱟᱱᱟ ᱱᱚᱣᱟ ᱫᱚ᱾ ᱟᱨ ᱱᱚᱣᱟ ᱫᱚ ᱛᱟᱠᱚ, ᱱᱚᱣᱟ ᱢᱤᱫᱴᱟᱝ ᱟᱹᱛᱩ ᱛᱟᱦᱮᱸ ᱞᱮᱱᱟ, ᱟᱨ ᱱᱚᱛᱮ ᱨᱮ ᱢᱤᱫᱴᱟᱝ ᱟᱹᱛᱩ ᱢᱮᱱᱟᱜᱼᱟ, ᱱᱚᱰᱮ ᱠᱤᱪᱷᱩ ᱜᱟᱱ ᱦᱚᱲ ᱢᱮᱱᱟᱜ ᱠᱚᱣᱟ᱾ ᱟᱨ ᱱᱚᱣᱟ ᱫᱚ ᱛᱟᱠᱚ ᱵᱟᱹᱫᱽ ᱠᱟᱱᱟ ᱥᱯᱮᱥᱟᱞᱤ᱾ ᱱᱚᱝᱠᱟ ᱛᱮ ᱦᱮᱡ ᱠᱟᱛᱮ ᱱᱚᱰᱮ ᱫᱚ ᱯᱩᱨᱟᱹ ᱦᱩᱲᱩ ᱠᱚ ᱪᱟᱥ ᱞᱮᱜᱼᱟ ᱯᱟᱞᱮ᱾ ᱟᱵᱚ ᱥᱮᱫᱟᱜ ᱵᱟᱹᱫᱽ ᱞᱮᱠᱟᱜᱮ ᱴᱷᱤᱠᱟᱹᱜ ᱠᱟᱱᱟ ᱟᱨ ᱟᱵᱚ ᱥᱮᱫᱟᱜ ᱟᱹᱛᱩ ᱞᱮᱠᱟᱜᱮ ᱴᱷᱤᱠᱟᱹᱜ ᱠᱟᱱᱟ᱾ ᱛᱚ ᱱᱚᱣᱟ ᱟᱹᱛᱩᱧ ᱵᱚᱞᱚ ᱞᱮᱱ ᱜᱮ, ᱱᱚᱣᱟ ᱟᱹᱛᱩ ᱨᱮ ᱚᱠᱚᱭ ᱠᱚ ᱢᱮᱱᱟᱜ ᱠᱚ ᱠᱷᱟᱱ ᱠᱩᱞᱤ ᱠᱚᱣᱟᱹᱧ᱾ ᱛᱟᱨᱯᱚᱨᱮ ᱱᱟᱦᱟᱜ ᱵᱟᱝᱠᱷᱟᱱ ᱟᱨ ᱢᱤᱫ ᱴᱷᱮᱱ ᱱᱟᱦᱟᱜ ᱤᱧ ᱥᱮᱱᱚᱜᱼᱟ ᱱᱟᱦᱟᱜ, ᱦᱟᱸᱰᱮ ᱡᱟᱦᱟᱸ ᱴᱷᱮᱱ ᱮᱞᱤᱯᱷᱮᱱᱴ ᱠᱮᱭᱟᱨ ᱯᱚᱭᱮᱱᱴ ᱢᱮᱱᱟᱜᱼᱟ, ᱚᱸᱰᱮ ᱠᱩᱞᱤ ᱞᱮᱫ ᱠᱚᱣᱟᱹᱧ ᱱᱩᱠᱩ ᱴᱨᱟᱭᱤᱵᱽ ᱢᱮᱱᱟᱜ ᱠᱚᱣᱟ ᱠᱤ ᱚᱱᱟ ᱮᱨᱤᱭᱟ ᱨᱮ᱾ ᱛᱚ ᱱᱤᱛᱚᱝ ᱪᱮᱫ ᱪᱤᱠᱟᱹᱜ ᱠᱟᱱᱟ ᱥᱮ, ᱴᱨᱟᱭᱵᱮᱞ ᱦᱚᱲ ᱠᱚ ᱤᱫᱤ ᱠᱟᱛᱮ ᱵᱤᱡᱽᱱᱮᱥ ᱢᱤᱫᱴᱟᱝ ᱠᱚ ᱵᱮᱱᱟᱣᱮᱫᱼᱟ᱾ ᱴᱩᱨᱤᱥᱴ ᱮᱴᱨᱟᱠᱥᱚᱱ ᱵᱟᱠᱷᱨᱟ ᱠᱚ ᱠᱚᱥᱴᱤᱭᱩᱢ ᱦᱚᱨᱚᱜ ᱠᱟᱛᱮ ᱵᱟᱹᱫᱽ ᱵᱮᱱᱟᱣ ᱠᱟᱛᱮ ᱚᱸᱰᱮ ᱠᱚ ᱠᱟᱹᱢᱤ ᱦᱚᱪᱚᱭᱮᱫ ᱠᱚᱣᱟ, ᱮᱱᱮᱡ ᱦᱚᱪᱚᱭᱮᱫ ᱠᱚᱣᱟ ᱠᱚ᱾ ᱟᱹᱰᱤᱜᱟᱱ ᱱᱚᱝᱠᱟ ᱡᱤᱱᱤᱥ ᱦᱩᱭᱩᱜ ᱠᱟᱱᱟ ᱛᱷᱟᱭᱞᱮᱱᱰ ᱨᱮ, ᱥᱯᱮᱥᱟᱞᱤ ᱧᱮᱞ ᱟᱠᱟᱫᱟᱹᱧ᱾ ᱟᱨ ᱟᱹᱛᱩ ᱨᱮ ᱚᱱᱟ ᱠᱷᱟᱹᱛᱤᱨ ᱱᱤᱛᱚᱝ ᱵᱟᱹᱱᱩᱜ ᱠᱚᱣᱟ, ᱡᱟᱦᱟᱸ ᱮᱠᱪᱩᱭᱮᱞᱤ ᱨᱤᱭᱮᱞ ᱠᱟᱞᱪᱟᱨ ᱫᱮᱠᱷᱟᱣ ᱠᱟᱛᱮ ᱚᱱᱟ ᱫᱚ ᱵᱟᱹᱱᱩᱜ ᱟᱹᱱᱤᱡ᱾ ᱤᱧ ᱨᱤᱭᱮᱞ ᱠᱟᱞᱪᱟᱨ ᱤᱧ ᱯᱟᱱᱛᱮᱭᱟ, ᱵᱟᱴ ᱟᱨᱴᱤᱯᱷᱤᱥᱤᱭᱟᱞ ᱡᱟᱭᱜᱟ ᱥᱮᱱᱚᱜ ᱯᱟᱲᱟᱣ ᱟᱹᱧ ᱠᱟᱱᱟ᱾ ᱛᱚ ᱧᱮᱞ ᱞᱮᱜᱤᱧ ᱱᱚᱣᱟ ᱟᱹᱛᱩ ᱨᱮ ᱪᱮᱫ ᱞᱮᱠᱟ ᱢᱮᱱᱟᱜ ᱠᱚᱣᱟ ᱪᱮ ᱵᱟᱝᱟ᱾ ᱪᱚᱞᱚ, ᱯᱩᱨᱟᱹ ᱠᱷᱟᱹᱞᱤ ᱠᱷᱟᱹᱞᱤ ᱟᱹᱛᱩ ᱢᱮᱱᱟᱜᱼᱟ, ᱧᱮᱞ ᱯᱮ᱾ ᱮᱠᱪᱩᱭᱮᱞᱤ ᱟᱹᱰᱤ ᱜᱟᱱ ᱦᱚᱲ ᱯᱮ ᱠᱚᱢᱮᱱᱴ ᱮᱫ ᱛᱟᱦᱮᱸᱫ, "ᱦᱟᱹᱛᱤ ᱫᱮᱠᱷᱟᱣ ᱟᱞᱮ ᱢᱮ, ᱦᱟᱹᱛᱤ ᱫᱮᱠᱷᱟᱣ ᱟᱞᱮ ᱢᱮ᱾" ᱮᱠᱪᱩᱭᱮᱞᱤ ᱱᱚᱰᱮ ᱧᱮᱞᱮ ᱯᱮ, ᱦᱟᱹᱛᱤ ᱢᱮᱱᱟᱭᱟ ᱱᱩᱭ ᱛᱟᱨᱟ᱾ ᱟᱨ ᱱᱩᱭ ᱦᱚᱸ ᱚᱞᱢᱳᱥᱴ ᱯᱩᱸᱰ ᱫᱚᱭ ᱯᱩᱸᱰ ᱜᱮᱭᱟ, ᱠᱤᱱᱛᱩ ᱯᱩᱨᱟᱹ ᱯᱩᱸᱰ ᱫᱚ ᱵᱟᱭ ᱯᱩᱸᱰᱟ᱾ ᱟᱨ ᱦᱟᱱᱛᱮ ᱨᱮ ᱢᱤᱫᱴᱟᱝ ᱢᱮᱱᱟᱭᱟ, ᱱᱚᱰᱮ ᱫᱚ ᱚᱞᱢᱳᱥᱴ ᱦᱟᱹᱛᱤ ᱠᱚ ᱟᱹᱥᱩᱞ ᱟᱠᱟᱫ ᱠᱚᱜᱮᱭᱟ᱾ ᱚᱱᱛᱮ ᱨᱮ ᱢᱤᱫᱴᱟᱝ ᱢᱮᱱᱟᱭᱟ, ᱫᱮᱠᱷᱟᱣ ᱟᱯᱮᱭᱟ ᱱᱟᱦᱟᱜ ᱤᱧ᱾ ᱟᱨ ᱱᱚᱣᱟ ᱟᱹᱛᱩ ᱨᱮ 6-7ᱴᱤ ᱦᱟᱹᱛᱤ ᱢᱮᱱᱟᱜ ᱠᱚᱣᱟ᱾ ᱟᱨ ᱡᱟᱦᱟᱸ ᱴᱨᱟᱭᱵᱮᱞ ᱦᱚᱲ ᱧᱮᱞᱤᱧ ᱦᱮᱡ ᱞᱮᱱᱟ, ᱩᱱᱠᱩ ᱫᱚ ᱱᱚᱰᱮ ᱵᱟᱹᱱᱩᱜ ᱠᱚᱣᱟ᱾ ᱠᱩᱞᱤ ᱠᱮᱫ ᱠᱚᱣᱟᱧ, ᱱᱚᱰᱮ ᱠᱷᱚᱱ ᱠᱚ ᱚᱱᱟ ᱡᱟᱦᱟᱸ ᱯᱟᱨᱠ ᱢᱮᱱᱟᱜᱼᱟ, ᱚᱸᱰᱮ ᱠᱚ ᱤᱫᱤ ᱟᱠᱟᱫ ᱠᱚᱣᱟ, ᱚᱸᱰᱮ ᱜᱮ ᱱᱟᱦᱟᱜ ᱤᱧ ᱥᱮᱱᱚᱜᱼᱟ ᱱᱟᱦᱟᱜ ᱤᱧ᱾ ᱟᱨ ᱱᱚᱰᱮ ᱦᱟᱹᱛᱤ ᱩᱱᱟᱹᱜ ᱠᱚ ᱟᱹᱥᱩᱞ ᱟᱠᱟᱫ ᱠᱚᱣᱟ, ᱦᱟᱹᱛᱤ ᱠᱚ ᱤᱡ ᱯᱮᱨᱮᱡ ᱟᱠᱟᱫᱼᱟ ᱜᱚᱴᱟ᱾ ᱟᱨ ᱱᱚᱣᱟ ᱢᱟᱫ ᱧᱮᱞ ᱯᱮ, ᱱᱚᱣᱟ ᱢᱟᱫ, ᱱᱩᱱᱟᱹᱜ ᱢᱚᱴᱟ ᱢᱟᱫ ᱫᱚ ᱤᱧᱟᱹᱜ ᱡᱤᱵᱚᱱ ᱨᱮ ᱵᱟᱹᱧ ᱧᱮᱞ ᱞᱮᱜᱼᱟ᱾ ᱧᱮᱞᱮᱫᱼᱟ ᱯᱮ, ᱱᱤᱱᱟᱹᱜ, ᱢᱟᱱᱮ ᱢᱤᱫᱴᱟᱝ ᱯᱟᱭᱤᱯ ᱞᱮᱠᱟ ᱢᱚᱴᱟᱜᱼᱟ, ᱩᱱᱟᱹᱜ ᱢᱚᱴᱟ ᱤᱭᱟᱹ ᱠᱟᱱᱟ᱾ ᱢᱟᱱᱮ ᱤᱧᱟᱹᱜ ᱛᱤ ᱛᱤᱧ ᱥᱟᱵ ᱟᱠᱟᱫ ᱱᱩᱱᱟᱹᱜ ᱢᱚᱴᱟ᱾ ᱱᱚᱨᱢᱟᱞᱤ ᱢᱟᱫ ᱫᱚ ᱱᱤᱱᱟᱹᱜ ᱢᱚᱴᱟ, ᱱᱤᱱᱟᱹᱜ ᱢᱚᱴᱟᱧ ᱧᱮᱞᱮᱫᱼᱟ, ᱵᱟᱴ ᱱᱚᱣᱟ ᱫᱚ ᱱᱩᱱᱟᱹᱜ ᱢᱚᱴᱟ ᱵᱟᱹᱧ ᱥᱟᱵ ᱯᱩᱨᱟᱹᱣ ᱫᱟᱲᱮᱭᱟᱜ ᱠᱟᱱᱟ, ᱩᱱᱟᱹᱜ ᱢᱚᱴᱟ ᱢᱟᱫ ᱠᱟᱱᱟ᱾ ᱱᱚᱰᱮ ᱵᱩᱨᱩ ᱢᱟᱫ᱾ ᱟᱨ ᱱᱚᱣᱟ ᱠᱚᱨᱮ ᱦᱚᱸ ᱠᱤᱪᱷᱩ ᱜᱟᱱ ᱚᱲᱟᱜ ᱢᱮᱱᱟᱜᱼᱟ, ᱟᱹᱰᱤ ᱱᱟᱯᱟᱭ ᱚᱲᱟᱜ ᱠᱚ ᱵᱮᱱᱟᱣ ᱠᱟᱜᱼᱟ᱾ ᱥᱯᱮᱥᱟᱞᱤ ᱟᱥᱟᱢ ᱨᱮᱭᱟᱜ ᱯᱷᱤᱞ ᱦᱤᱡᱩᱜ ᱠᱟᱱᱟ, ᱟᱥᱟᱢ ᱨᱮ ᱡᱟᱦᱟᱸ ᱞᱮᱠᱟ ᱚᱲᱟᱜ ᱠᱚ ᱵᱮᱱᱟᱣ ᱠᱟᱜᱼᱟ ᱚᱱᱠᱟ ᱜᱮ ᱚᱲᱟᱜ ᱢᱮᱱᱟᱜᱼᱟ᱾ ᱟᱨ ᱦᱟᱹᱛᱤ ᱢᱤᱫᱴᱟᱝ ᱢᱤᱫᱴᱟᱝ ᱠᱚ ᱟᱹᱥᱩᱞ ᱡᱚᱝᱟ ᱠᱚ, ᱚᱱᱟ ᱵᱟᱯ ᱨᱮ ᱱᱚᱰᱮ ᱧᱮᱞᱮ ᱯᱮ, ᱩᱱᱤ ᱛᱟᱨᱟ ᱠᱚᱭᱚᱜ ᱟᱠᱟᱫᱤᱧᱟ᱾ ᱥᱩᱨ ᱛᱮ ᱵᱟᱹᱧ ᱥᱮᱱᱚᱜᱼᱟ, ᱞᱮᱵᱮᱫ ᱞᱮᱯᱲᱟᱧ ᱠᱷᱟᱱ ᱪᱟᱵᱟᱭᱮᱱᱟᱹᱧ᱾ ᱦᱮᱸ, ᱛᱚ ᱫᱮᱠᱷᱟᱣᱟᱫ ᱯᱮᱭᱟᱹᱧ ᱦᱟᱹᱛᱤ᱾ ᱟᱨ ᱱᱚᱣᱟ ᱫᱚ ᱢᱤᱫᱴᱟᱝ ᱚᱲᱟᱜ, ᱟᱨ ᱦᱟᱱᱛᱮ ᱨᱮ ᱢᱤᱫᱴᱟᱝ ᱵᱟᱨᱭᱟ ᱚᱲᱟᱜ ᱢᱮᱱᱟᱜᱼᱟ᱾ ᱟᱨ ᱦᱟᱱᱛᱮ ᱨᱮ ᱜᱟᱹᱰᱤᱧ ᱛᱤᱸᱜᱩ ᱟᱠᱟᱫᱼᱟ, ᱱᱚᱰᱮ ᱠᱷᱚᱱᱤᱧ ᱨᱩᱣᱟᱹᱲᱟ᱾ ᱮᱠᱪᱩᱭᱮᱞᱤ ᱱᱚᱣᱟ ᱟᱹᱛᱩ ᱨᱮ ᱦᱚᱲ ᱜᱮ ᱵᱟᱹᱱᱩᱜ ᱠᱚᱣᱟ, ᱟᱹᱰᱤ ᱢᱤᱫ ᱵᱟᱨ ᱦᱚᱲ ᱜᱮ ᱢᱮᱱᱟᱜ ᱠᱚᱣᱟ᱾ ᱟᱨ ᱛᱟᱦᱞᱮ ᱟᱵᱚ ᱱᱚᱰᱮ ᱠᱷᱚᱱ ᱨᱩᱣᱟᱹᱲ ᱠᱟᱛᱮ ᱚᱱᱟ ᱯᱟᱨᱠ ᱤᱧ ᱥᱮᱱ ᱞᱮᱱ ᱜᱮ, ᱚᱸᱰᱮ ᱠᱷᱚᱱ ᱦᱟᱸᱜ ᱤᱧ ᱫᱮᱠᱷᱟᱣ ᱟᱯᱮᱭᱟ ᱴᱨᱟᱭᱤᱵᱽ᱾ ᱡᱩᱫᱤᱧ ᱧᱟᱢ ᱠᱮᱫ ᱠᱚᱣᱟ, ᱩᱱᱟᱹᱜ ᱤᱧ ᱯᱟᱱᱛᱮᱭᱮᱫ ᱠᱚᱣᱟ, ᱫᱮᱠᱷᱟᱣᱟ ᱩᱱᱠᱩ ᱧᱮᱞ ᱜᱮ ᱥᱯᱮᱥᱟᱞᱤ ᱤᱧ ᱛᱷᱟᱭᱞᱮᱱᱰ ᱤᱧ ᱦᱮᱡ ᱞᱮᱱᱟ, ᱟᱨ ᱩᱱᱠᱩ ᱵᱟᱹᱧ ᱧᱟᱢ ᱠᱚ ᱠᱷᱟᱱ ᱢᱟ ᱞᱚᱥ ᱜᱮᱭᱟ ᱛᱤᱧ ᱤᱧᱟᱹᱜ᱾ ᱛᱚ ᱪᱚᱞᱚ᱾ ᱮᱠᱪᱩᱭᱮᱞᱤ ᱱᱚᱰᱮ ᱵᱚᱞᱚᱱ ᱢᱟᱲᱟᱝ ᱨᱮ ᱢᱤᱫᱴᱮᱱ ᱮᱞᱤᱯᱷᱮᱱᱴ ᱢᱮᱱᱟᱭᱟ, ᱱᱚᱰᱮ ᱠᱚ ᱫᱚᱦᱚ ᱠᱟᱫᱮᱭᱟ᱾ ᱵᱷᱤᱛᱤᱨ ᱨᱮᱦᱚᱸ ᱮᱞᱤᱯᱷᱮᱱᱴ ᱢᱮᱱᱟᱜ ᱠᱚᱣᱟ, ᱵᱟᱴ ᱥᱯᱮᱥᱟᱞᱤ ᱱᱚᱰᱮ ᱡᱟᱦᱟᱸ ᱞᱮᱠᱟ ᱱᱩᱠᱩ ᱯᱮ ᱧᱮᱞᱮᱫ ᱠᱚᱣᱟ, ᱱᱩᱠᱩ ᱴᱨᱟᱭᱤᱵᱽ ᱜᱮ ᱮᱠᱪᱩᱭᱮᱞᱤ ᱧᱮᱞᱤᱧ ᱦᱮᱡ ᱞᱮᱱᱟ᱾ ᱟᱨ ᱠᱟᱭᱨᱟ ᱵᱤᱞᱤ ᱠᱚᱠᱚ ᱮᱢᱟᱭ ᱠᱟᱱᱟ᱾ ᱱᱚᱰᱮ ᱮᱠᱪᱩᱭᱮᱞᱤ ᱴᱤᱠᱤᱴ ᱢᱮᱱᱟᱜᱼᱟ 400 ᱵᱷᱟᱛ ᱨᱮᱭᱟᱜ, visit to see the atmosphere with five tribal village, ᱢᱚᱛᱞᱚᱵ ᱯᱟᱸᱪ ᱨᱚᱠᱚᱢ ᱴᱨᱟᱭᱵᱮᱞ ᱦᱚᱲ ᱱᱚᱰᱮ ᱢᱮᱱᱟᱜ ᱠᱚᱣᱟ᱾ ᱟᱨ ᱧᱮᱞ ᱞᱟᱹᱜᱤᱫ ᱵᱷᱤᱛᱤᱨ ᱨᱮ ᱴᱨᱟᱭᱵᱮᱞ ᱵᱷᱤᱞᱮᱡᱽ ᱪᱮᱫ ᱞᱮᱠᱟ ᱛᱟᱦᱮᱱ ᱠᱟᱱᱟ, 400 ᱵᱷᱟᱛ ᱮᱢ ᱠᱟᱛᱮ ᱴᱨᱟᱭᱵᱮᱞ ᱵᱷᱤᱞᱮᱡᱽ ᱤᱧ ᱧᱮᱞᱮᱜᱼᱟ᱾ ᱴᱨᱟᱭᱵᱮᱞ ᱦᱚᱲ ᱠᱟᱱᱟ ᱪᱮ ᱠᱚ ᱡᱩ ᱠᱟᱱᱟ ᱠᱚ ᱵᱷᱟᱹᱭ, ᱴᱨᱟᱭᱵᱮᱞ ᱦᱚᱲ ᱢᱮᱛᱟᱫ ᱯᱮᱭᱟᱹᱧ ᱡᱟᱦᱟᱸ ᱞᱮᱠᱟ ᱤᱫᱤ ᱠᱟᱛᱮ ᱵᱤᱡᱽᱱᱮᱥ ᱠᱚ ᱠᱚᱨᱟᱣᱮᱫᱼᱟ ᱱᱤᱛᱚᱝ᱾ ᱵᱟᱴ ᱪᱮᱫ ᱮᱢ ᱢᱮᱱᱟ, ᱟᱫᱚ ᱧᱮᱞ ᱦᱩᱭᱩᱜ ᱜᱮᱭᱟ, ᱴᱟᱭᱤᱢ ᱚᱱᱠᱟ ᱥᱮᱴᱮᱨ ᱟᱠᱟᱱᱟ᱾ ᱠᱟᱞᱪᱟᱨ ᱟᱹᱰᱤ ᱠᱚᱢ ᱜᱮ ᱱᱚᱣᱟ ᱮᱨᱤᱭᱟ ᱨᱮ ᱟᱹᱰᱤ ᱠᱚᱢ ᱜᱮ ᱵᱟᱧᱪᱟᱣ ᱠᱟᱛᱮ ᱠᱚ ᱫᱚᱦᱚ ᱟᱠᱟᱫᱼᱟ᱾ ᱚᱱᱟ ᱠᱷᱟᱹᱛᱤᱨ ᱴᱩᱨᱤᱥᱴ ᱥᱯᱮᱥᱟᱞᱤ ᱟᱠᱚᱣᱟᱜ ᱠᱟᱞᱪᱟᱨ ᱠᱚ ᱧᱮᱞ ᱫᱟᱲᱮᱭᱟᱜ ᱢᱟ, ᱚᱱᱟ ᱠᱷᱟᱹᱛᱤᱨ ᱱᱚᱰᱮ ᱠᱚ ᱵᱮᱱᱟᱣ ᱟᱠᱟᱫᱼᱟ᱾ ᱱᱚᱣᱟ ᱫᱚ ᱵᱷᱟᱹᱜᱤᱭᱟ ᱥᱮ ᱵᱟᱹᱲᱤᱡᱼᱟ ᱠᱚᱢᱮᱱᱴ ᱯᱮ, ᱪᱮᱫᱟᱜ ᱥᱮ ᱟᱵᱚ ᱥᱟᱱᱛᱟᱲ ᱨᱮᱦᱚᱸ ᱱᱚᱣᱟ ᱡᱤᱱᱤᱥᱴᱟ ᱱᱤᱛᱚᱝ ᱵᱟᱹᱭ ᱵᱟᱹᱭ ᱛᱮ ᱦᱩᱭᱩᱜ ᱠᱟᱱᱟ᱾ ᱟᱹᱰᱤᱜᱟᱱ ᱡᱟᱭᱜᱟ ᱨᱮ ᱡᱟᱦᱟᱸ ᱨᱤᱥᱳᱨᱴ ᱠᱚᱨᱮ ᱥᱟᱱᱛᱟᱲ ᱦᱚᱲ ᱤᱫᱤ ᱠᱟᱛᱮ ᱠᱚ ᱫᱚᱦᱚᱭᱮᱫ ᱠᱚᱣᱟ, ᱚᱸᱰᱮ ᱟᱠᱚᱣᱟᱜ ᱴᱨᱟᱰᱤᱥᱚᱱᱟᱞ ᱠᱚᱥᱴᱤᱭᱩᱢ ᱠᱚ ᱦᱚᱨᱚᱜ ᱦᱚᱪᱚᱭᱮᱫ ᱠᱚᱣᱟ, ᱮᱱᱮᱡ ᱠᱟᱱᱟ ᱠᱚ ᱤᱵᱷᱤᱱᱤᱝ ᱨᱮ᱾ ᱛᱚ ᱟᱹᱰᱤᱜᱟᱱ ᱡᱤᱱᱤᱥ ᱤᱧ ᱧᱮᱞ ᱟᱠᱟᱫ, ᱡᱟᱦᱟᱸ ᱵᱟᱵᱚᱫ ᱛᱮ ᱵᱟᱹᱧ ᱨᱚᱲ ᱟᱠᱟᱫ, ᱵᱟᱴ ᱢᱟᱲᱟᱝ ᱥᱮᱫ ᱤᱧ ᱨᱚᱲᱟ᱾ ᱟᱨ ᱚᱱᱟᱜᱮ, ᱛᱚ ᱟᱯᱮ ᱠᱚᱢᱮᱱᱴ ᱠᱟᱛᱮ ᱞᱟᱹᱭᱟᱹᱧ ᱯᱮ ᱱᱟᱦᱟᱜ ᱱᱤᱦᱟᱹᱛᱤ᱾ ᱟᱨ ᱱᱚᱰᱮ ᱧᱮᱞ ᱯᱮ, ᱱᱚᱝᱠᱟ ᱱᱚᱝᱠᱟ ᱵᱷᱤᱞᱮᱡᱽ ᱢᱮᱱᱟᱜᱼᱟ᱾ ᱟᱨ ᱱᱩᱠᱩ ᱫᱚ ᱟᱨᱴᱤᱯᱷᱤᱥᱤᱭᱟᱞ ᱴᱨᱟᱭᱤᱵᱽ ᱠᱚ ᱵᱮᱱᱟᱣ ᱟᱠᱟᱫ ᱠᱚᱣᱟ᱾ ᱱᱚᱝᱠᱟ ᱴᱨᱟᱭᱤᱵᱽ ᱠᱚ ᱛᱟᱦᱮᱸ ᱞᱮᱱᱟ᱾ ᱮᱨᱮ ᱵᱟᱯ ᱨᱮ, ᱢᱟᱱᱮ ᱤᱧ ᱫᱚ ᱱᱩᱠᱩ ᱫᱚ ᱚᱨᱤᱡᱤᱱᱟᱞᱤᱴᱤ ᱫᱚ ᱵᱟᱹᱧ ᱧᱮᱞ ᱠᱚᱣᱟ ᱡᱮ ᱪᱮᱫ ᱞᱮᱠᱟ᱾ ᱟᱫᱚ ᱮᱠᱪᱩᱭᱮᱞᱤ ᱤᱧ ᱢᱟ ᱯᱩᱭᱥᱟᱹ ᱮᱢ ᱠᱟᱛᱮᱧ ᱦᱮᱡ ᱮᱱᱟ ᱱᱚᱣᱟ ᱠᱷᱟᱹᱛᱤᱨ ᱠᱤ ᱤᱧ ᱨᱤᱭᱮᱞ ᱨᱤᱧ ᱧᱮᱞ ᱠᱚᱢᱟ, ᱱᱩᱠᱩ ᱫᱚ ᱱᱚᱝᱠᱟ ᱵᱷᱤᱞᱮᱡᱽ ᱵᱮᱱᱟᱣ ᱠᱟᱛᱮ ᱱᱚᱝᱠᱟ ᱰᱩᱯᱞᱤᱠᱮᱴ ᱴᱨᱟᱭᱤᱵᱽ ᱜᱮ ᱵᱟᱠᱚ ᱫᱚᱦᱚ ᱟᱠᱟᱫ ᱠᱚᱣᱟ᱾ ᱛᱚ ᱱᱩᱠᱩ ᱧᱮᱞ ᱠᱚᱯᱮ, ᱵᱮᱱᱟᱣ ᱟᱠᱟᱫ ᱠᱚᱣᱟ ᱠᱚ, ᱱᱚᱣᱟ ᱠᱚᱨᱮ ᱠᱚ ᱵᱮᱱᱟᱣ ᱟᱠᱟᱫ ᱠᱚᱣᱟ᱾ ᱟᱨ ᱱᱚᱰᱮ ᱵᱮᱱᱟᱣ ᱠᱟᱛᱮ ᱠᱚ ᱛᱤᱸᱜᱩ ᱟᱠᱟᱫ ᱠᱤᱱᱟ᱾ ᱱᱚᱝᱠᱟ ᱠᱷᱟᱱ ᱢᱟ ᱛᱤᱧ ᱞᱚᱥ ᱜᱮᱭᱟ, ᱱᱩᱠᱩ ᱡᱤᱣᱤᱫ ᱛᱮ ᱵᱟᱹᱧ ᱧᱮᱞ ᱠᱚ ᱠᱷᱟᱱ, ᱱᱩᱠᱩ ᱥᱟᱞᱟᱜ ᱨᱚᱲ ᱵᱟᱹᱧ ᱨᱚᱲ ᱫᱟᱲᱮᱭᱟᱜ ᱠᱷᱟᱱ ᱪᱮᱫ ᱞᱟᱵᱷ ᱟᱫᱚ? ᱪᱚᱞᱚ ᱵᱷᱤᱛᱟᱹᱨᱤᱧ ᱥᱮᱱ ᱞᱮᱱ ᱜᱮ, ᱪᱮᱫ ᱠᱚ ᱫᱚᱦᱚ ᱟᱠᱟᱫ ᱧᱮᱞ ᱤᱧ᱾ ᱥᱟᱹᱨᱤ ᱜᱮ ᱦᱚᱲ ᱢᱮᱱᱟᱜ ᱠᱚᱣᱟ ᱪᱮ ᱱᱚᱝᱠᱟ ᱠᱟᱨᱴᱩᱱ ᱜᱮ ᱵᱮᱱᱟᱣ ᱠᱟᱛᱮ ᱠᱚ ᱫᱚᱦᱚ ᱟᱠᱟᱫ ᱠᱚᱣᱟ? ᱤᱧ ᱠᱚᱱᱯᱷᱤᱭᱩᱡᱚᱱ ᱱᱤᱛᱚᱜ ᱠᱟᱱᱟ, ᱤᱧᱟᱹᱜ ᱢᱟᱭᱤᱱᱰ ᱨᱮ ᱠᱞᱤᱠ ᱮᱱᱟ, ᱟᱨᱮ ᱭᱟᱨ, ᱥᱟᱹᱨᱤ ᱦᱚᱲ ᱵᱟᱢ ᱧᱮᱞ ᱠᱚ ᱠᱷᱟᱱ ᱪᱮᱫ ᱞᱟᱵᱷ? ᱟᱨ ᱱᱚᱝᱠᱟ ᱱᱚᱰᱮ ᱪᱟᱛᱚᱢ ᱠᱚᱠᱚ ᱞᱟᱜᱟᱣ ᱟᱠᱟᱫᱼᱟ ᱵᱷᱤᱛᱨᱤ ᱵᱚᱞᱚᱱ ᱵᱟᱠᱷᱨᱟ᱾ ᱪᱚᱞᱚ ᱵᱷᱤᱛᱨᱤ ᱵᱚᱱ ᱥᱮᱱ ᱞᱮᱱ ᱜᱮ᱾ ᱮᱠᱪᱩᱭᱮᱞᱤ ᱱᱚᱝᱠᱟ ᱛᱟᱠᱚ ᱢᱟᱲᱟᱝ ᱚᱲᱟᱜ ᱛᱟᱦᱮᱸ ᱞᱮᱱᱟ, ᱱᱚᱝᱠᱟ ᱛᱟᱠᱚ ᱪᱩᱞᱦᱟᱹ ᱛᱟᱦᱮᱸ ᱞᱮᱱᱟ, ᱚᱱᱟ ᱱᱚᱰᱮ ᱠᱚ ᱨᱤᱯᱨᱮᱡᱮᱱᱴ ᱟᱠᱟᱫᱼᱟ᱾ ᱟᱨ ᱱᱚᱝᱠᱟ ᱟᱹᱰᱤ ᱪᱚᱨᱚᱠ ᱠᱚ ᱵᱮᱱᱟᱣ ᱟᱠᱟᱫᱼᱟ᱾ ᱟᱨ ᱥᱟᱹᱨᱤ ᱜᱮ ᱮᱠᱪᱩᱭᱮᱞᱤ ᱡᱤᱣᱤᱫ ᱦᱚᱲ ᱜᱮ ᱢᱮᱱᱟᱜ ᱠᱚᱣᱟ᱾ ᱤᱧ ᱢᱟ ᱨᱟᱹᱜᱤ ᱞᱮᱱᱟᱹᱧ, ᱚᱱᱟ 400 ᱵᱷᱟᱛ ᱤᱧ ᱮᱢ ᱟᱠᱟᱫᱼᱟ, 1000 ᱴᱟᱠᱟ ᱞᱟᱜᱽ ᱵᱷᱟᱜᱽ, ᱟᱨ ᱡᱤᱣᱤᱫ ᱦᱚᱲ ᱫᱷᱚᱨᱚ ᱵᱟᱹᱧ ᱧᱮᱞ ᱠᱚᱣᱟ, ᱪᱮᱫ ᱞᱟᱵᱷ? ᱛᱚ ᱱᱚᱝᱠᱟ ᱚᱲᱟᱜ ᱢᱮᱱᱟᱜᱼᱟ᱾ ᱟᱨ ᱱᱚᱝᱠᱟ ᱱᱚᱰᱮ ᱯᱮ ᱚᱰᱚᱠᱚᱜᱼᱟ᱾ ᱮᱠᱪᱩᱭᱮᱞᱤ ᱱᱚᱰᱮ ᱮᱠᱪᱩᱭᱮᱞᱤ ᱱᱩᱠᱩ ᱴᱨᱟᱭᱤᱵᱽ ᱜᱮ ᱱᱤᱛᱚᱝ ᱫᱚ ᱢᱟᱞᱚᱴ ᱤᱫᱤᱭᱮᱱᱟ ᱠᱚ᱾ ᱦᱟᱭ ᱦᱟᱭ, ᱱᱩᱠᱩ ᱜᱮ ᱮᱠᱪᱩᱭᱮᱞᱤ ᱞᱚᱝ ᱱᱮᱠ ᱴᱨᱟᱭᱤᱵᱽ ᱠᱚ ᱢᱮᱛᱟ ᱠᱚᱣᱟ᱾ ᱟᱨ ᱱᱩᱭ ᱱᱚᱰᱮ ᱟᱠᱚᱣᱟᱜ ᱞᱩᱜᱽᱲᱤ ᱜᱟᱞᱟᱝ ᱮᱜᱼᱟᱭ᱾ ᱟᱨ ᱱᱚᱰᱮ ᱟᱠᱚᱣᱟᱜ ᱡᱟᱦᱟᱸ ᱴᱨᱟᱰᱤᱥᱚᱱᱟᱞ ᱠᱚᱥᱴᱤᱭᱩᱢ ᱢᱮᱱᱟᱜᱼᱟ, ᱱᱚᱰᱮ ᱠᱚ ᱦᱟᱴ ᱟᱠᱟᱫᱼᱟ᱾ ᱟᱨ ᱟᱹᱰᱤ ᱪᱚᱨᱚᱠ, ᱯᱩᱨᱟᱹ ᱱᱚᱣᱟ ᱫᱚ ᱢᱮᱱᱩᱣᱟᱞᱤ ᱰᱤᱡᱟᱭᱤᱱ ᱟᱠᱟᱱᱟ, ᱛᱤ ᱛᱮᱜᱮ ᱫᱤᱱ ᱜᱮ ᱫᱩᱲᱩᱵ ᱠᱟᱛᱮ ᱱᱚᱝᱠᱟ ᱠᱚ ᱵᱮᱱᱟᱣᱟ᱾ ᱟᱨ ᱧᱮᱞ ᱯᱮ ᱛᱤᱱᱟᱹᱜ ᱪᱚᱨᱚᱠ ᱮ ᱵᱮᱱᱟᱣᱮᱜᱼᱟ᱾ ᱟᱨ ᱱᱩᱠᱩ ᱧᱮᱞ ᱠᱚᱯᱮ ᱛᱤᱱᱟᱹᱜ ᱪᱚᱨᱚᱠ ᱟᱠᱚ᱾ What is your name? ᱦᱮᱸ? ᱱᱟᱭ᱾ How many people here? Your community? Your community people? 50? ᱳ, ᱮᱠᱪᱩᱭᱮᱞᱤ ᱱᱩᱠᱤᱱ ᱤᱝᱞᱤᱥ ᱛᱮ ᱵᱟᱹᱠᱤᱱ ᱨᱚᱲ ᱫᱟᱲᱮᱭᱟᱜ ᱠᱟᱱᱟ᱾ ᱱᱩᱠᱩ ᱴᱨᱟᱭᱵᱮᱞ ᱵᱟᱵᱚᱫ ᱛᱮ ᱡᱟᱦᱟᱸ ᱡᱤᱱᱤᱥ ᱱᱟᱜ ᱤᱧ ᱵᱟᱲᱟᱭᱟ ᱱᱟᱦᱟᱜ, ᱞᱟᱥᱴ ᱱᱟᱜ ᱤᱧ ᱞᱟᱹᱭ ᱟᱯᱮᱭᱟ ᱱᱟᱦᱟᱜ᱾ ᱛᱚ ᱪᱚᱞᱚ ᱵᱚᱱ, ᱟᱨ ᱱᱚᱝᱠᱟ ᱟᱹᱰᱤ ᱪᱚᱨᱚᱠ ᱧᱮᱞᱚᱜ ᱠᱟᱱᱟ ᱠᱤᱱ ᱵᱟᱱᱟ ᱦᱚᱲ, ᱟᱨ ᱦᱟᱱᱟ ᱦᱟᱱᱛᱮ ᱢᱟᱲᱟᱝ ᱥᱮᱫ ᱦᱚᱸ᱾ ᱛᱚ ᱱᱩᱠᱩ ᱱᱚᱰᱮ ᱥᱯᱮᱥᱟᱞᱤ ᱵᱷᱤᱞᱮᱡᱽ ᱵᱮᱱᱟᱣ ᱠᱟᱛᱮ ᱱᱚᱰᱮ ᱠᱚ ᱫᱚᱦᱚ ᱟᱠᱟᱫ ᱠᱚᱣᱟ᱾ ᱴᱩᱨᱤᱥᱴ ᱠᱚ ᱦᱤᱡᱩᱜᱼᱟ, ᱱᱚᱣᱟ ᱥᱟᱢᱟᱱ ᱠᱚᱠᱚ ᱠᱤᱨᱤᱧᱟ ᱟᱨ ᱟᱠᱚ ᱦᱚᱸ ᱠᱤᱪᱷᱩ ᱜᱟᱱ ᱯᱩᱭᱥᱟᱹ ᱠᱚ ᱧᱟᱢᱟ᱾ You doing study? Study? No. Hello. How to say your language? Namaste. Like, hello. Hello is English. And your language, your local language? Hello. Kayanga. Kayanga. Mem, Abatarorai. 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 ᱛᱚ ᱱᱚᱰᱮ ᱟᱨ ᱢᱤᱫ ᱦᱚᱲ ᱢᱮᱱᱟᱭᱟ, ᱛᱚ ᱟᱠᱚᱣᱟᱜ ᱞᱮᱝᱜᱩᱭᱮᱡᱽ ᱛᱮᱫᱚ ᱡᱚᱦᱟᱨ, ᱡᱚᱦᱟᱨ ᱜᱮ ᱡᱟᱦᱟᱸ ᱵᱚᱱ ᱢᱮᱱᱟ, ᱟᱜᱚ? Abatarorai. Abatarorai. This is your language. And your tribal name is? Thai. Your tribal name? Like your community name? ᱱᱩᱠᱩᱣᱟᱜ ᱡᱟᱦᱟᱸ ᱴᱨᱟᱭᱵᱮᱞ ᱧᱩᱛᱩᱢ ᱢᱮᱱᱟᱜᱼᱟ, ᱞᱚᱝ ᱱᱮᱠ ᱠᱟᱨᱤᱭᱟᱱ ᱴᱨᱟᱭᱤᱵ᱾ ᱠᱟᱨᱤᱭᱟᱱ? ᱠᱟᱨᱤᱭᱟᱱ ᱴᱨᱟᱭᱤᱵ᱾ ᱛᱚ ᱱᱩᱭ ᱦᱚᱸ ᱱᱚᱰᱮ ᱫᱚᱠᱟᱱ ᱟᱠᱟᱫᱼᱟᱭ, ᱠᱟᱨᱤᱭᱟᱱ ᱴᱨᱟᱭᱤᱵ᱾ And my language is ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ, ᱦᱳᱭ᱾ ᱪᱚᱞᱚ, ᱱᱚᱝᱠᱟ ᱟᱹᱰᱤ ᱪᱚᱨᱚᱠ ᱠᱚ ᱵᱮᱱᱟᱣ ᱟᱠᱟᱫᱼᱟ᱾ ᱟᱨ ᱥᱯᱮᱥᱟᱞᱤ ᱡᱟᱦᱟᱸ ᱱᱩᱠᱩ ᱱᱟᱜ ᱦᱚᱴᱚᱜ ᱨᱮ ᱱᱟᱦᱟᱜ ᱠᱚ ᱞᱟᱜᱟᱣ ᱟᱠᱟᱫᱼᱟ, ᱱᱩᱭᱟᱜ ᱢᱟ ᱠᱚᱢ ᱜᱮ ᱞᱟᱜᱟᱣ ᱟᱠᱟᱫᱼᱟᱭ᱾ Why you put this one? Yes, want to create a 20. 20. Now is 20 there? Yes, okay. Actually, ᱱᱩᱠᱩ ᱢᱤᱫ ᱥᱮᱨᱢᱟ ᱨᱮ ᱢᱤᱫᱴᱟᱝ ᱠᱟᱛᱮ ᱚᱱᱟ ᱠᱚ ᱦᱚᱨᱚᱜᱟ᱾ ᱚᱱᱟ ᱨᱮᱭᱟᱜ ᱦᱟᱱᱟᱧ ᱞᱟᱹᱭ ᱟᱯᱮᱭᱟ, ᱛᱤᱱᱟᱹᱜ ᱵᱚᱭᱚᱥ ᱠᱷᱚᱱ ᱠᱚ ᱦᱚᱨᱚᱜᱟ, ᱛᱤᱱᱟᱹᱜ ᱵᱚᱭᱚᱥ ᱠᱷᱚᱱ ᱵᱟᱝᱟ᱾ ᱟᱨ ᱱᱩᱭ ᱢᱤᱫᱴᱟᱝ ᱧᱮᱞ ᱯᱮ, ᱱᱩᱭ ᱢᱟ ᱥᱟᱱᱛᱟᱲ ᱠᱩᱲᱤ ᱞᱮᱠᱟ ᱜᱮ ᱥᱟᱡᱟᱣ ᱟᱠᱟᱱᱟ ᱮᱠᱫᱚᱢ᱾ ᱧᱮᱞᱮ ᱯᱮ, ᱯᱩᱨᱟᱹ ᱱᱚᱣᱟ ᱡᱟᱦᱟᱸ ᱢᱮᱱᱟᱜᱼᱟ, ᱯᱟᱹᱧᱪᱤ ᱞᱮᱠᱟ ᱧᱮᱞᱚᱜ ᱠᱟᱱᱟ᱾ Hello, you know English? No. And you? ᱱᱩᱭᱟᱜ ᱧᱮᱞ ᱯᱮ ᱛᱤᱱᱟᱹᱜ ᱩᱥᱩᱞᱟ᱾ ᱱᱩᱠᱩ ᱫᱚ ᱦᱚᱴᱚᱜ ᱫᱚ ᱦᱟᱹᱥᱩᱭᱮᱫ ᱠᱚᱣᱟ ᱪᱮ ᱵᱟᱝᱟ? ᱥᱟᱨᱟ ᱫᱤᱱ ᱫᱷᱚᱨᱚ ᱢᱤᱫ ᱥᱤᱫᱷᱟᱹ ᱠᱟᱛᱮ ᱦᱚᱴᱚᱜ ᱛᱟᱦᱮᱸ ᱠᱚᱜᱼᱟ, ᱵᱟᱢ ᱠᱚᱪᱮ ᱫᱟᱲᱮᱭᱟᱜᱼᱟ᱾ This is use 24 hours, night sleep time also? Okay. No, no. No tail. Sleep time, sleep is okay. Okay. ᱛᱚ ᱱᱩᱭ ᱢᱮᱱᱟ ᱡᱟᱹᱯᱤᱫ ᱥᱚᱢᱚᱭ ᱦᱚᱸ ᱱᱚᱣᱟ ᱫᱚᱧ ᱦᱚᱨᱚᱜ ᱠᱟᱜ ᱜᱮᱭᱟ ᱢᱮᱱᱮᱫᱼᱟ᱾ ᱳᱠᱮ᱾ Put one. ᱡᱚᱦᱟᱨ ᱜᱮ ᱥᱟᱱᱟᱢ ᱠᱚ᱾ ᱡᱚᱦᱟᱨ ᱜᱮ᱾ ᱡᱚᱦᱟᱨ᱾ ᱡᱚᱦᱟᱨ ᱜᱮ᱾ ᱥᱟᱱᱟᱢ ᱠᱚ᱾ ᱥᱟᱱᱟᱢ ᱠᱚ᱾ ᱳᱠᱮ, ᱡᱚᱦᱟᱨ ᱜᱮ᱾ ᱡᱚᱦᱟᱨ ᱜᱮ means hello. Hello. Hello there. ᱦᱮᱸ, yes. Hello. Yes, you say ᱡᱚᱦᱟᱨ ᱜᱮ᱾ ᱡᱚᱦᱟᱨ᱾ ᱡᱚᱦᱟᱨ ᱜᱮ᱾ ᱡᱚᱦᱟᱨ ᱜᱮ᱾ ᱳᱠᱮ, ᱵᱟᱭ ᱵᱟᱭ᱾ ᱵᱟᱭ ᱵᱟᱭ᱾ ᱵᱟᱭ ᱵᱟᱭ᱾ ᱡᱚᱦᱟᱨ ᱜᱮ᱾ ᱱᱩᱠᱤᱱ ᱞᱟᱸᱫᱟᱭᱮᱫᱼᱟ ᱠᱤᱱ᱾ ᱟᱨ ᱟᱹᱰᱤ ᱱᱟᱯᱟᱭ ᱠᱟᱞᱪᱟᱨ ᱛᱟᱠᱚ ᱢᱮᱱᱟᱜᱼᱟ᱾ ᱱᱩᱭ ᱫᱚ ᱮᱠᱪᱩᱭᱮᱞᱤ ᱱᱩᱠᱩ ᱫᱚ ᱡᱚᱛᱚ ᱟᱹᱰᱤ ᱢᱟᱨᱮ ᱵᱩᱰᱷᱤ ᱠᱟᱱᱟ ᱠᱚ ᱯᱟᱞᱮᱫ᱾ And ᱱᱚᱣᱟ ᱫᱚ ᱱᱩᱭᱟᱜ ᱧᱮᱞ ᱯᱮ, ᱦᱚᱴᱚᱜ ᱛᱤᱱᱟᱹᱜ ᱡᱤᱞᱤᱧ ᱟᱠᱟᱱᱟ᱾ ᱱᱚᱣᱟ ᱦᱚᱨᱚᱜ ᱵᱟᱠᱷᱨᱟ ᱜᱮ ᱦᱚᱴᱚᱜ ᱡᱤᱞᱤᱧᱚᱜᱼᱟ ᱛᱟᱠᱚ᱾ And ᱱᱩᱠᱩ ᱱᱚᱰᱮ ᱯᱮ ᱦᱚᱲ ᱢᱮᱱᱟᱜ ᱠᱚᱣᱟ, ᱟᱨᱦᱚᱸ ᱢᱟᱲᱟᱝ ᱥᱮᱫ ᱢᱮᱱᱟᱜ ᱠᱚᱣᱟ᱾ ᱛᱚ ᱱᱚᱰᱮ ᱫᱚ ᱢᱚᱬᱮ ᱜᱚᱴᱟᱝ ᱵᱷᱮᱜᱟᱨ ᱵᱷᱮᱜᱟᱨ ᱴᱨᱟᱭᱤᱵᱽ ᱱᱟᱦᱟᱜ ᱵᱚᱱ ᱧᱮᱞ ᱠᱚ ᱞᱟᱹᱜᱤᱫ ᱛᱮᱦᱮᱧ ᱥᱯᱮᱥᱟᱞᱤ᱾ ᱟᱨ ᱱᱚᱣᱟ ᱦᱚᱨᱚᱜ ᱠᱷᱟᱹᱛᱤᱨ ᱜᱮ ᱦᱚᱴᱚᱜ ᱛᱟᱠᱚ ᱡᱤᱞᱤᱧᱚᱜᱼᱟ᱾ ᱟᱨ ᱱᱚᱣᱟ ᱱᱟᱦᱟᱜ ᱟᱨ ᱠᱟᱹᱴᱤᱡ ᱱᱟᱦᱟᱜ ᱰᱤᱴᱮᱞᱥ ᱱᱟᱦᱟᱜ ᱤᱧ ᱞᱟᱹᱭ ᱟᱯᱮᱭᱟ, ᱡᱟᱦᱟᱸ ᱞᱮᱠᱟᱧ ᱞᱟᱹᱭᱟᱫ ᱯᱮᱭᱟ᱾ ᱵᱟᱭ ᱵᱟᱭ᱾ Hello. Your tribe's name? Palong. Palong. The Palong, I have Palong. Oh. Different, no same. Okay, yes, you different. Yes, yes, yes. Different color. ᱟᱨ ᱱᱩᱠᱩ ᱫᱚ ᱯᱟᱞᱚᱝ ᱴᱨᱟᱭᱤᱵ ᱠᱟᱱᱟ ᱠᱚ᱾ Palong. This is also Palong. Toh mai Palong. Palong. Toh Palong. ᱛᱚ ᱱᱩᱠᱩ ᱫᱚ ᱯᱟᱞᱚᱝ ᱴᱨᱟᱭᱤᱵᱽ ᱠᱟᱱᱟ ᱠᱚ, ᱱᱩᱠᱩᱣᱟᱜ ᱴᱨᱟᱰᱤᱥᱚᱱᱟᱞ ᱠᱚᱥᱴᱤᱭᱩᱢ ᱱᱚᱝᱠᱟ ᱯᱮ ᱧᱮᱞ ᱫᱟᱲᱮᱭᱟᱜᱼᱟ, ᱱᱚᱰᱮ ᱢᱮᱱᱟᱜᱼᱟ᱾ ᱟᱨ ᱱᱩᱠᱩᱣᱟᱜ ᱟᱹᱛᱩ ᱫᱚ ᱱᱚᱰᱮ ᱠᱷᱚᱱ ᱱᱚᱛᱮ ᱠᱚ ᱵᱮᱱᱟᱣ ᱟᱠᱟᱫᱼᱟ᱾ ᱯᱟᱞᱚᱝ᱾ Big hair. Kayo. Kayo. Big hair, long neck. Oh, ni. Oh. Big hair ni. Okay. This is another. Oh, no, no, no same. No same. No, no, no. Okay, okay. Ni, ni, ni. Okay. Oh. Different. No. Oh. Okay. I come back. Souvenir? I come back. Oh, come back. Okay. Okay. You look. So, ᱱᱩᱠᱩ ᱫᱚ ᱠᱟᱭᱳ ᱴᱨᱟᱭᱤᱵᱽ ᱥᱮ ᱪᱮᱫ ᱮ ᱞᱟᱹᱭ ᱠᱮᱜᱼᱟ᱾ ᱟᱨ ᱱᱩᱠᱩᱣᱟᱜ ᱴᱨᱟᱭᱤᱵᱽ, ᱱᱩᱠᱩ ᱫᱚ ᱪᱤᱞᱤ ᱴᱨᱟᱭᱤᱵᱽ ᱠᱟᱱᱟ ᱠᱚ? ᱟᱨ ᱱᱩᱭ ᱫᱚ ᱧᱮᱞ ᱯᱮ, ᱱᱩᱠᱩ ᱫᱚ ᱡᱟᱸᱜᱟ ᱨᱮᱠᱚ ᱦᱚᱨᱚᱜ ᱟᱠᱟᱫᱼᱟ ᱱᱚᱝᱠᱟ᱾ ᱱᱩᱭ ᱫᱚ ᱱᱚᱰᱮ ᱡᱟᱸᱜᱟ ᱨᱮ ᱦᱚᱨᱚᱜ ᱟᱠᱟᱫ᱾ ᱚ, ᱱᱚᱰᱮ ᱟᱨ ᱞᱩᱛᱩᱨ ᱨᱮ ᱧᱮᱞ ᱯᱮ ᱛᱤᱱᱟᱹᱜ ᱢᱟᱨᱟᱝ ᱟᱜ ᱮ ᱦᱚᱨᱚᱜ ᱟᱠᱟᱫᱼᱟ ᱱᱩᱭ᱾ ᱛᱚ ᱱᱩᱠᱩᱣᱟᱜ ᱠᱟᱞᱪᱟᱨ ᱵᱷᱮᱜᱟᱨ ᱜᱮᱭᱟ᱾ What is the tribal name? Kayo. Kayo. And your? Palong. ᱯᱟᱞᱚᱝ? ᱱᱩᱠᱩᱣᱟᱜ ᱫᱚ ᱯᱟᱞᱚᱝ? Kayo, Kayo. Kayo. Big hair. ᱚ, ᱱᱚᱜᱼᱚ ᱱᱚᱣᱟ ᱫᱚ ᱠᱟᱭᱳ ᱠᱚᱣᱟᱜ ᱫᱚ ᱱᱚᱜᱼᱚ ᱱᱚᱣᱟ ᱠᱚ ᱦᱚᱨᱚᱜ ᱠᱟᱜᱼᱟ ᱠᱚ᱾ Kayo, Kayo. Kayo. ᱮᱠᱪᱩᱭᱮᱞᱤ ᱠᱟᱭᱳ ᱠᱚᱫᱚ ᱱᱚᱝᱠᱟ ᱨᱮᱠᱚ ᱪᱤᱱᱦᱟᱹᱜᱼᱟ ᱡᱮ ᱞᱩᱛᱩᱨ ᱨᱮ ᱢᱟᱨᱟᱝ ᱚᱠᱚᱡᱟᱜ ᱠᱚ ᱦᱚᱨᱚᱜ ᱠᱟᱜᱼᱟ, ᱱᱚᱝᱠᱟᱱᱟᱜ ᱯᱟᱜᱽᱨᱟ, ᱟᱨ ᱱᱚᱝᱠᱟ ᱡᱟᱸᱜᱟ ᱨᱮᱠᱚ ᱦᱚᱨᱚᱜ ᱠᱟᱜᱼᱟ ᱱᱚᱰᱮ ᱵᱟᱨ ᱴᱷᱮᱱ, ᱟᱨ ᱚᱸᱰᱮ ᱠᱟᱭᱳ᱾ ᱠᱟᱭᱳ ᱵᱟᱠᱷᱨᱟ ᱱᱚᱝᱠᱟ ᱯᱮ ᱪᱤᱱᱦᱟᱹᱣ ᱠᱚᱣᱟ ᱠᱟᱭᱳ ᱴᱨᱟᱭᱤᱵᱽ ᱫᱚ᱾ ᱟᱨ ᱱᱚᱣᱟ ᱛᱟᱠᱚ ᱴᱨᱟᱰᱤᱥᱚᱱᱟᱞ ᱠᱚᱥᱴᱤᱭᱩᱢ, ᱟᱨ ᱱᱩᱭ ᱦᱚᱸ ᱠᱟᱭᱳ ᱴᱨᱟᱭᱤᱵᱽ ᱨᱮᱱ ᱜᱤᱫᱽᱨᱟᱹ ᱠᱟᱱᱟ ᱠᱚ᱾ ᱟᱨ ᱱᱚᱰᱮ ᱫᱚᱠᱟᱱ ᱟᱠᱟᱫ ᱱᱩᱭ ᱦᱚᱸ, ᱟᱨ ᱟᱠᱚᱣᱟᱜ ᱠᱚᱥᱴᱤᱭᱩᱢ ᱮ ᱵᱮᱱᱟᱣᱮᱫᱼᱟ ᱱᱚᱰᱮ᱾ ᱛᱚ ᱟᱹᱰᱤ ᱤᱱᱴᱟᱨᱮᱥᱴᱤᱝ, 400 ᱤᱧ ᱮᱢ ᱠᱮᱜᱼᱟ, ᱵᱟᱴ ᱡᱚᱛᱚ ᱴᱨᱟᱭᱤᱵᱽ ᱤᱧ ᱧᱮᱞᱮᱫ ᱠᱚᱣᱟ, ᱚᱱᱟᱜᱮ ᱢᱟᱨᱟᱝ ᱠᱟᱛᱷᱟ᱾ What is your name? Name, name. Actually ᱩᱱᱤ ᱫᱚ ᱠᱟᱹᱴᱤᱡ ᱤᱝᱞᱤᱥ ᱮ ᱥᱚᱢᱡᱷᱟᱹᱜ ᱠᱟᱱᱟ᱾ You know English little bit, okay? Okay. ᱛᱚ ᱟᱨ ᱠᱟᱹᱴᱤᱡ ᱦᱟᱱᱛᱮ ᱪᱚᱴ ᱥᱮᱫ ᱤᱧ ᱥᱮᱱ ᱞᱮᱱ ᱜᱮ᱾ ᱮᱠᱪᱩᱭᱮᱞᱤ ᱧᱮᱞ ᱯᱮ, ᱢᱟᱱᱮ ᱡᱟᱦᱟᱸ ᱞᱮᱠᱟ ᱢᱟᱲᱟᱝ ᱟᱵᱚ, ᱢᱟᱱᱮ ᱱᱤᱛᱚᱝ ᱦᱚᱸ ᱤᱧᱤᱧ ᱞᱟᱹᱭ ᱜᱮᱭᱟ ᱡᱮ ᱱᱤᱡᱮᱨᱟᱜ ᱠᱟᱞᱪᱟᱨ ᱫᱚ ᱱᱤᱡᱮᱨ ᱦᱚᱨᱚᱜ ᱵᱟᱸᱫᱮ᱾ ᱧᱮᱞ ᱯᱮ ᱱᱚᱰᱮ ᱰᱤᱯᱷᱟᱨᱮᱱᱥ, ᱫᱷᱚᱨᱚ ᱦᱩᱱᱟᱹᱝ ᱚᱱᱟ ᱞᱩᱛᱩᱨ ᱨᱮ ᱠᱤ ᱡᱟᱸᱜᱟ ᱨᱮ ᱵᱟᱠᱚ ᱦᱚᱨᱚᱜ ᱠᱮᱭᱟ, ᱤᱧ ᱦᱚᱸ ᱵᱟᱹᱧ ᱴᱷᱤᱠᱟᱹ ᱠᱮᱭᱟ᱾ ᱧᱮᱞ ᱢᱟ ᱥᱮᱢ ᱜᱮᱠᱚ ᱧᱮᱞᱚᱜ ᱠᱟᱱᱟ᱾ ᱛᱚ ᱚᱱᱟ ᱞᱩᱛᱩᱨ ᱨᱮ ᱚᱠᱚᱭ ᱫᱚ ᱢᱟᱨᱟᱝ ᱟᱜ ᱮ ᱦᱚᱨᱚᱜ ᱠᱟᱜᱼᱟ, ᱱᱩᱭ ᱦᱚᱸ ᱧᱮᱞ ᱯᱮ, ᱱᱩᱠᱩ ᱫᱚ ᱡᱚᱛᱚ ᱴᱨᱟᱭᱤᱵᱽ ᱜᱮ ᱞᱩᱛᱩᱨ ᱨᱮᱠᱚ ᱦᱚᱨᱚᱜ ᱠᱟᱜᱼᱟ ᱱᱚᱝᱠᱟ, ᱢᱟᱱᱮ ᱱᱚᱝᱠᱟᱱᱟᱜ ᱢᱟᱨᱟᱝ ᱟᱜ ᱠᱚ ᱦᱚᱨᱚᱜ ᱠᱟᱜᱼᱟ, ᱮᱱᱠᱷᱟᱱ ᱫᱚ ᱩᱱᱠᱩ ᱫᱚᱠᱚ ᱴᱷᱤᱠᱟᱹᱜᱼᱟ᱾ ᱟᱨ ᱵᱟᱝᱠᱷᱟᱱ ᱴᱨᱟᱰᱤᱥᱚᱱᱟᱞ ᱠᱚᱥᱴᱤᱭᱩᱢ ᱠᱚᱢᱟ ᱡᱚᱛᱚ ᱥᱮᱢ ᱫᱷᱟᱨᱟ ᱜᱮᱭᱟ, ᱡᱚᱛᱚ ᱦᱚᱲ ᱵᱷᱮᱜᱟᱨ ᱵᱷᱮᱜᱟᱨ ᱪᱤᱱᱦᱟᱹ ᱢᱮᱱᱟᱜᱼᱟ᱾ ᱟᱨ ᱱᱚᱣᱟ ᱟᱹᱛᱩ ᱛᱤᱧ ᱦᱮᱡ ᱟᱠᱟᱱᱟ, ᱱᱩᱠᱩ ᱫᱚ ᱠᱟᱭᱳ᱾ You Kayo? ᱡᱚᱦᱟᱨ ᱫᱚ ᱠᱤᱱᱛᱩ ᱟᱵᱚ ᱚᱱᱛᱮ ᱞᱮᱠᱟᱜᱮ ᱵᱟᱨ ᱛᱤ ᱛᱮᱠᱚ ᱡᱚᱦᱟᱨᱮᱜᱼᱟ᱾ ᱟᱨ ᱱᱚᱣᱟ ᱛᱟᱠᱚ ᱫᱚᱠᱟᱱ ᱢᱮᱱᱟᱜᱼᱟ᱾ Hello. Hello. What is your name? Mapai. ᱮᱠᱪᱩᱭᱮᱞᱤ ᱱᱩᱠᱩ ᱦᱚᱸ ᱠᱟᱨᱤᱭᱟᱱ ᱴᱨᱟᱭᱤᱵ ᱠᱟᱱᱟ ᱠᱚ, ᱠᱟᱨᱤᱭᱟᱱ ᱞᱚᱝ ᱱᱮᱠ᱾ ᱦᱮᱸ? ᱟᱨ this is your home? Yeah. And your kitchen? Where is the kitchen? This is the kitchen? Kerada. Oh. And your father, mother, where is your father and your family? No, in Myanmar. In? Myanmar. Myanmar? Yeah. Oh, ᱱᱩᱠᱩ ᱨᱤᱱ ᱯᱷᱮᱢᱤᱞᱤ ᱫᱚ ᱢᱮᱱᱢᱟᱨ ᱨᱮ ᱢᱮᱱᱟᱜ ᱠᱚᱣᱟ, ᱱᱩᱠᱩ ᱫᱚ ᱢᱮᱱᱢᱟᱨ ᱠᱷᱚᱱ ᱠᱚ ᱟᱹᱜᱩ ᱟᱠᱟᱫ ᱠᱚᱣᱟ᱾ You go your home? So you alone here? Okay. So, how many time you here? 1 year, 2 year? 6 months. Oh. ᱛᱚ 6 ᱢᱟᱹᱦᱱᱟᱹ ᱠᱷᱚᱱ ᱱᱩᱭ ᱱᱚᱰᱮ ᱢᱮᱱᱟᱭᱟ ᱟᱨ ᱟᱡ ᱵᱟᱵᱟ ᱟᱡ ᱟᱭᱳ ᱛᱟᱠᱚ ᱫᱚ ᱢᱮᱱᱟᱜ ᱠᱚᱣᱟ ᱢᱮᱱᱢᱟᱨ ᱨᱮ᱾ You call your mom, dad? Phone, phone? Yes. Okay, okay. Okay, bye. ᱟᱨ ᱱᱩᱠᱩ ᱫᱚ, ᱱᱩᱭ ᱦᱚᱸ ᱩᱱᱤ ᱴᱨᱟᱭᱤᱵ ᱜᱮ᱾ Give me. ᱜᱷᱟᱱᱴᱟᱲ ᱡᱚᱢᱮᱜᱼᱟ ᱱᱚᱰᱮ ᱫᱩᱲᱩᱵ ᱠᱟᱛᱮ᱾ ᱢᱮᱛᱟᱭ ᱠᱟᱹᱱᱟᱹᱧ, "ᱚᱪᱚᱜ ᱟᱹᱧ ᱢᱮ, ᱟᱫᱚ ᱪᱮᱫ ᱟᱫᱚ?" ᱭᱮᱥ᱾ ᱛᱚ ᱜᱷᱟᱱᱴᱟᱲ ᱠᱟᱹᱴᱤᱡ ᱵᱚᱱ ᱡᱚᱢ ᱧᱚᱜ ᱞᱮᱜᱮ, ᱛᱷᱟᱭᱞᱮᱱᱰ ᱜᱷᱟᱱᱴᱟᱲ᱾ Thank you. ᱵᱮᱥ ᱴᱷᱤᱠ ᱦᱚᱸ ᱵᱟᱭ ᱚᱪᱚᱜᱟᱜ ᱛᱤᱧᱟ᱾ ᱱᱟᱭᱤᱥ᱾ ᱦᱮᱲᱮᱢ ᱜᱮᱭᱟ ᱜᱷᱟᱱᱴᱟᱲ᱾ ᱟᱨ ᱱᱚᱰᱮ ᱜᱷᱟᱱᱴᱟᱲ ᱠᱚ ᱡᱚᱢᱮᱫ, ᱱᱩᱭᱟᱜ ᱫᱚᱠᱟᱱ ᱫᱚ ᱵᱚᱱᱫ ᱟᱠᱟᱱᱟ᱾ ᱮᱠᱪᱩᱭᱮᱞᱤ ᱱᱚᱰᱮ ᱜᱷᱟᱱᱴᱟᱲ ᱠᱚ ᱮᱢ ᱟᱠᱟᱫ ᱛᱤᱧᱟ, ᱱᱚᱣᱟ ᱫᱚ ᱯᱩᱨᱟᱹ ᱤᱧᱟᱹᱜ ᱵᱷᱟᱜᱽ᱾ ᱱᱚᱣᱟ ᱚᱪᱚᱜᱟᱹᱧ ᱟᱨᱤᱧ ᱡᱚᱢᱟ᱾ ᱟᱨ ᱟᱯᱮ ᱴᱷᱤᱠᱟᱹᱭ ᱯᱮ ᱱᱩᱠᱩ ᱥᱟᱞᱟᱜ ᱛᱤᱱᱟᱹᱜ ᱵᱟᱹᱲᱤᱡᱚᱜ ᱠᱟᱱᱟ ᱠᱤ ᱢᱮᱱᱢᱟᱨ ᱨᱮ ᱚᱲᱟᱜ ᱦᱚᱲ ᱢᱮᱱᱟᱜ ᱠᱚᱣᱟ, ᱱᱚᱰᱮ ᱟᱹᱜᱩ ᱠᱟᱛᱮ ᱠᱚ ᱫᱚᱦᱚ ᱟᱠᱟᱫ ᱠᱚᱣᱟ᱾ ᱟᱨ ᱢᱚᱛᱞᱚᱵ ᱠᱤᱪᱷᱩ ᱜᱟᱱ ᱯᱩᱭᱥᱟᱹ ᱵᱟᱠᱷᱨᱟ᱾ ᱟᱫᱚ ᱩᱱᱤ ᱠᱩᱞᱤᱭᱮ ᱠᱟᱱ ᱛᱟᱦᱮᱸᱫ, "ᱯᱷᱳᱱ ᱛᱮᱢ ᱨᱚᱯᱚᱲ ᱠᱟᱱᱟ ᱪᱮ ᱵᱟᱝ?" ᱟᱫᱚ ᱢᱮᱱᱟ, "ᱦᱚᱸ, ᱨᱚᱯᱚᱲ ᱠᱟᱹᱱᱟᱹᱧ᱾" ᱱᱩᱠᱩ ᱡᱚᱛᱚ ᱦᱚᱲ ᱨᱮᱱ ᱯᱷᱮᱢᱤᱞᱤ ᱫᱚ ᱢᱮᱱᱢᱟᱨ ᱨᱮ ᱢᱮᱱᱟᱜ ᱠᱚᱣᱟ᱾ ᱛᱚ ᱱᱩᱠᱩ ᱴᱨᱟᱭᱤᱵ ᱫᱚ ᱥᱯᱮᱥᱟᱞᱤ ᱢᱮᱱᱢᱟᱨ ᱨᱮᱠᱚ ᱧᱟᱢᱚᱜᱼᱟ᱾ ᱟᱨ ᱱᱚᱰᱮ ᱟᱹᱜᱩ ᱠᱟᱛᱮ ᱠᱚ ᱫᱚᱦᱚ ᱟᱠᱟᱫ ᱠᱚᱣᱟ, ᱟᱨ ᱠᱤᱪᱷᱩ ᱜᱟᱱ ᱱᱚᱰᱮ ᱠᱷᱚᱱ ᱢᱮᱱᱢᱟᱨ ᱵᱚᱨᱰᱟᱨ ᱨᱮᱦᱚᱸ ᱠᱚ ᱧᱟᱢᱚᱜ ᱜᱮᱭᱟ᱾ ᱛᱚ ᱚᱱᱠᱟ ᱢᱮᱱᱟᱜᱼᱟ᱾ ᱪᱚᱞᱚ ᱢᱟᱲᱟᱝ ᱥᱮᱫ ᱤᱧ ᱞᱟᱹᱭ ᱟᱯᱮ ᱠᱟᱱᱟ᱾ Thank you. ᱟᱹᱰᱤ ᱟᱹᱰᱤ ᱥᱟᱨᱦᱟᱣ᱾ Hello, how are you? ᱪᱮᱫ ᱞᱮᱠᱟ ᱢᱮᱱᱟᱢᱟ? ᱵᱮᱥ ᱜᱮ? ᱵᱮᱥ ᱜᱮ? ᱦᱮᱸ᱾ ᱡᱚᱢ ᱠᱮᱜᱼᱟᱢ ᱫᱟᱠᱟ? ᱫᱟᱠᱟ ᱡᱚᱢ ᱠᱮᱜᱼᱟᱢ? You eat? Okay. ᱱᱩᱭ ᱜᱷᱟᱱᱴᱟᱲ ᱛᱟᱭ ᱩᱠᱩ ᱟᱠᱟᱜᱼᱟ᱾ ᱜᱷᱟᱱᱴᱟᱲ ᱤᱧ ᱡᱚᱢᱮᱫ ᱛᱟᱦᱮᱱ, ᱱᱩᱭ ᱟᱡᱟᱜ ᱵᱷᱟᱜᱽ ᱫᱚ ᱤᱫᱤ ᱠᱟᱛᱮ ᱩᱠᱩ ᱠᱮᱜᱼᱟ᱾ ᱟᱨ ᱱᱚᱣᱟ ᱠᱚᱨᱮ ᱦᱚᱸ ᱯᱩᱨᱟᱹ ᱱᱚᱝᱠᱟ ᱫᱚᱠᱟᱱ ᱠᱚ ᱵᱟᱹᱭᱥᱟᱹᱣ ᱟᱠᱟᱜᱼᱟ᱾ ᱱᱩᱭ ᱦᱚᱸ ᱱᱚᱰᱮ ᱢᱮᱱᱟᱭᱟ᱾ ᱟᱠᱷᱟ᱾ ᱱᱩᱠᱩ ᱫᱚ ᱮᱠᱪᱩᱭᱮᱞ ᱨᱮ ᱟᱠᱷᱟ ᱴᱨᱟᱭᱤᱵ ᱠᱟᱱᱟ ᱠᱚ᱾ ᱱᱩᱠᱩᱧ ᱧᱮᱞ ᱠᱚᱣᱟ ᱢᱮᱱᱛᱮ ᱮᱠᱥᱯᱮᱠᱴ ᱵᱟᱭ ᱛᱟᱦᱮᱸ ᱞᱮᱱᱟ᱾ ᱟᱪᱪᱷᱟ, ᱟᱠᱷᱟ ᱴᱨᱟᱭᱤᱵ ᱫᱚ ᱱᱚᱰᱮ ᱫᱚ ᱵᱟᱹᱱᱩᱜ ᱠᱚᱣᱟ, ᱟᱹᱰᱤ ᱰᱤᱯ ᱮᱨᱤᱭᱟ ᱨᱮᱠᱚ ᱛᱟᱦᱮᱱᱟ᱾ ᱟᱨ ᱱᱩᱠᱩ ᱫᱚᱠᱚ ᱦᱩᱭᱩᱜ ᱠᱟᱱᱟ ᱟᱠᱷᱟ ᱴᱨᱟᱭᱤᱵ᱾ ᱱᱚᱣᱟ ᱫᱚ ᱟᱠᱷᱟ ᱴᱨᱟᱰᱤᱥᱚᱱ ᱠᱟᱱᱟ᱾ ᱪᱚ, ᱪᱚ᱾ ᱚ, okay, okay, I come back. Okay. ᱱᱩᱠᱩ ᱫᱚ ᱟᱠᱷᱟ ᱴᱨᱟᱭᱤᱵ᱾ ᱚᱱᱟ ᱠᱤᱨᱤᱧ ᱮ ᱢᱤᱛᱟᱹᱧ ᱠᱟᱱ ᱛᱟᱦᱮᱸᱫ, ᱨᱩᱣᱟᱹᱲ ᱡᱚᱠᱷᱚᱱ ᱦᱟᱸᱜ ᱢᱤᱫᱴᱟᱝ ᱵᱟᱨᱭᱟ ᱦᱟᱸᱜ ᱤᱧ ᱠᱤᱨᱤᱧ ᱛᱚᱨᱟᱭᱟ᱾ ᱟᱨ ᱱᱚᱣᱟ ᱫᱚ ᱟᱠᱷᱟ ᱴᱨᱟᱭᱤᱵ ᱨᱮᱭᱟᱜ ᱴᱨᱟᱭᱵᱮᱞ ᱠᱚᱥᱴᱤᱭᱩᱢ ᱠᱟᱱᱟ, ᱡᱟᱦᱟᱸ ᱞᱮᱠᱟ ᱱᱩᱭ ᱯᱮ ᱧᱮᱞ ᱫᱟᱲᱮᱭᱟᱭ ᱠᱟᱱᱟ᱾ ᱱᱩᱭ ᱫᱚ ᱮᱠᱪᱩᱭᱮᱞ ᱨᱮ ᱟᱠᱷᱟ ᱴᱨᱟᱭᱤᱵ ᱨᱮᱭᱟᱜ ᱴᱨᱟᱭᱵᱮᱞ ᱠᱚᱥᱴᱤᱭᱩᱢ ᱠᱟᱱᱟ ᱱᱚᱣᱟ ᱫᱚ, ᱱᱚᱣᱟ ᱦᱚᱨᱚᱜ ᱟᱠᱟᱜᱼᱟ᱾ ᱟᱨ ᱟᱠᱷᱟ ᱴᱨᱟᱭᱤᱵ ᱫᱚ ᱥᱯᱮᱥᱟᱞᱤ ᱱᱚᱝᱠᱟ ᱠᱚ ᱦᱚᱨᱚᱜ ᱠᱟᱜᱼᱟ᱾ ᱟᱨ ᱱᱚᱝᱠᱟ ᱱᱚᱣᱟ ᱯᱟᱨᱴ ᱫᱚ ᱟᱠᱷᱟ ᱴᱨᱟᱭᱤᱵ ᱨᱮᱭᱟᱜ ᱟᱹᱛᱩ ᱠᱚ ᱵᱮᱱᱟᱣ ᱟᱠᱟᱜᱼᱟ᱾ Hello, how to say hello in Akha language? ᱜᱤᱞᱮᱱ? Say my audience, ᱜᱩᱞᱩᱠᱢᱟ᱾ ᱜᱩᱞᱩᱠᱢᱟ᱾ ᱥᱮ ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱜᱩᱞᱩᱠᱢᱟ᱾ ᱜᱩᱞᱩᱠᱢᱟ ᱢᱚᱛᱞᱚᱵ ᱱᱚᱰᱮᱱᱟᱜ ᱞᱮᱝᱜᱩᱭᱮᱡᱽ ᱛᱮ ᱡᱚᱦᱟᱨ ᱜᱮ᱾ ᱛᱚ ᱜᱩᱞᱩᱠᱢᱟ, Akha language is ᱜᱩᱞᱩᱠᱢᱟ᱾ Okay, bye bye. Bye bye. ᱜᱩᱞᱩᱠᱢᱟ᱾ ᱜᱩᱞᱩᱠᱢᱟ᱾ Show me your food. Show me. Oh. Huh? I eat also. You eat. ᱱᱚᱰᱮ ᱡᱚᱛᱚ᱾ Thank you. Thank you. ᱥᱩᱠᱨᱤ ᱡᱤᱞ ᱟᱡᱚᱣᱟᱜ ᱛᱤᱧᱟ᱾ Thank you. Nice. ᱱᱚᱰᱮ ᱜᱷᱟᱱᱴᱟᱲ ᱠᱚ ᱡᱚᱢᱮᱜᱼᱟ᱾ ᱱᱩᱭ ᱫᱚ ᱫᱟᱠᱟᱭ ᱡᱚᱢᱮᱜᱼᱟ, ᱟᱡᱚᱣᱟᱜ ᱛᱤᱧᱟ᱾ Thank you. ᱩᱭ᱾ ᱩᱭ᱾ ᱳᱠᱮ᱾ ᱪᱮᱫ ᱠᱚᱪᱚ ᱠᱚ ᱞᱟᱸᱫᱟᱭᱮᱜᱼᱟ ᱮᱱᱟᱝ ᱠᱷᱚᱱ᱾ ᱢᱟᱱᱮ ᱤᱧ ᱢᱟ ᱵᱟᱹᱧ ᱥᱩᱢᱡᱷᱟᱹᱜ ᱠᱟᱱᱟ, ᱮᱠᱪᱩᱭᱮᱞᱤ ᱤᱧ ᱢᱟ ᱵᱟᱹᱧ ᱥᱩᱢᱡᱷᱟᱹᱜ ᱠᱟᱱᱟ᱾ ᱚᱸᱰᱮ ᱚᱱᱛᱮ ᱨᱮ ᱠᱚ ᱞᱟᱸᱫᱟᱭᱤᱧ ᱠᱟᱱᱟ, ᱮᱜᱮᱨᱤᱧ ᱠᱟᱱᱟ ᱠᱚ, ᱪᱤᱠᱟᱹᱭᱤᱧ ᱠᱟᱱᱟ ᱠᱚ᱾ ᱴᱷᱤᱠ, ᱳᱠᱮ᱾ ᱟᱹᱰᱤ ᱵᱮᱥ ᱟᱠᱚ, ᱵᱟᱴ ᱵᱟᱭ ᱵᱟᱭ᱾ ᱟᱩᱭ᱾ ᱩᱭ᱾ ᱵᱤᱨᱜᱩ ᱩᱭ᱾ ᱵᱤᱨᱜᱩ ᱩᱭ᱾ ᱵᱤᱨᱜᱩ ᱩᱭ᱾ ᱥᱮᱱᱚᱜ ᱠᱟᱹᱱᱟᱹᱧ᱾ ᱢᱟᱭ ᱞᱮᱝᱜᱩᱭᱮᱡᱽ, ᱥᱮᱱᱚᱜ ᱠᱟᱹᱱᱟᱹᱧ᱾ ᱢᱟ ᱛᱚᱵᱮ ᱥᱮᱱᱚᱜ ᱠᱟᱹᱱᱟᱹᱧ᱾ ᱳᱠᱮ, ᱥᱮᱱᱚᱜ ᱠᱟᱹᱱᱟᱹᱧ᱾ ᱟᱹᱰᱤᱜᱟᱱ ᱢᱚᱡᱟ ᱦᱮᱡ ᱮᱱᱟ ᱵᱟᱴ ᱱᱩᱠᱩ ᱥᱟᱶ ᱧᱟᱯᱟᱢ ᱠᱟᱛᱮ᱾ ᱟᱨ ᱱᱚᱣᱟ ᱫᱚᱠᱟᱱ ᱢᱟ ᱢᱟᱲᱟᱝ ᱤᱧ ᱦᱮᱡ ᱞᱮᱱᱟ, ᱱᱚᱰᱮ ᱢᱮᱱᱟᱜᱼᱟ᱾ ᱱᱤᱛᱚᱝ ᱵᱚᱱ ᱨᱚᱯᱚᱲᱟ ᱢᱤᱫᱴᱟᱝ, ᱧᱮᱞ ᱯᱮ ᱱᱚᱰᱮ ᱤᱧ ᱵᱟᱹᱧ ᱵᱟᱲᱟᱭ ᱛᱟᱦᱮᱸᱫ ᱟᱠᱷᱟ ᱴᱨᱟᱭᱤᱵᱽ ᱦᱚᱸᱧ ᱧᱟᱢ ᱠᱚᱣᱟ ᱢᱮᱱᱛᱮ, ᱟᱨ ᱢᱤᱫᱴᱟᱝ ᱴᱨᱟᱭᱤᱵᱽ ᱡᱟᱦᱟᱸ ᱠᱚ ᱛᱟᱦᱮᱸ ᱞᱮᱱᱟ ᱩᱱᱠᱩ ᱦᱚᱸᱧ ᱧᱟᱢ ᱠᱚᱣᱟ ᱢᱮᱱᱛᱮ᱾ ᱟᱨ ᱡᱟᱦᱟᱸ ᱥᱯᱮᱥᱟᱞᱤ ᱱᱩᱠᱩ ᱞᱚᱝ ᱱᱮᱠ ᱴᱨᱟᱭᱤᱵᱽ ᱵᱟᱵᱚᱛ ᱧᱮᱞ ᱵᱟᱠᱷᱨᱟ ᱜᱤᱧ ᱦᱮᱡ ᱞᱮᱱᱟ, ᱟᱫᱚ ᱟᱹᱛᱩ ᱢᱟ ᱵᱟᱹᱱᱩᱜ ᱟᱹᱱᱤᱡ ᱱᱚᱰᱮ᱾ ᱮᱠᱪᱩᱭᱮᱞᱤ ᱱᱚᱝᱠᱟ ᱞᱟᱹᱭᱚᱜᱚᱜᱼᱟ ᱠᱤ ᱱᱩᱠᱩ ᱫᱚ ᱡᱚᱛᱚ ᱢᱮᱱᱢᱟᱨ ᱨᱮᱠᱚ ᱛᱟᱦᱮᱸ ᱞᱮᱱᱟ᱾ ᱱᱤᱛᱚᱝ ᱟᱠᱚᱨᱰᱤᱝ ᱦᱤᱥᱟᱹᱵ ᱛᱮ 1,70,000 ᱜᱟᱱ ᱱᱩᱠᱩ ᱨᱮᱱ ᱡᱟᱦᱟᱸ ᱯᱚᱯᱩᱞᱮᱥᱚᱱ ᱠᱚ ᱦᱩᱭᱩᱜᱼᱟ, ᱩᱱᱠᱩ ᱠᱷᱚᱱ ᱚᱱᱟ ᱟᱹᱛᱩ ᱨᱮᱠᱚ ᱛᱟᱦᱮᱱ ᱠᱟᱱ ᱛᱟᱦᱮᱸᱫ ᱡᱮ ᱠᱟᱱᱟᱭᱟ ᱥᱮ ᱪᱮᱫ ᱢᱤᱫᱴᱟᱝ ᱚᱱᱠᱟ ᱢᱤᱫᱴᱟᱝ ᱟᱹᱛᱩ ᱢᱮᱱᱟᱜᱼᱟ, ᱚᱸᱰᱮ ᱠᱚ ᱛᱟᱦᱮᱱ ᱠᱟᱱ ᱛᱟᱦᱮᱸᱫ᱾ ᱚᱸᱰᱮ ᱠᱷᱚᱱ 1980 ᱨᱮ ᱡᱚᱠᱷᱚᱱ ᱚᱸᱰᱮ ᱡᱟᱦᱟᱸ ᱢᱮᱱᱢᱟᱨ ᱟᱨᱢᱤ ᱟᱨ ᱚᱸᱰᱮ ᱞᱳᱠᱟᱞ ᱦᱚᱲ ᱥᱟᱞᱟᱜ ᱚᱸᱰᱮ ᱡᱟᱦᱟᱸ ᱞᱟᱹᱲᱦᱟᱹᱭ ᱦᱩᱭ ᱞᱮᱱᱟ, ᱚᱱᱟ ᱴᱟᱭᱤᱢ ᱨᱮ ᱱᱩᱠᱩ ᱫᱚ ᱪᱮᱫ ᱠᱚ ᱪᱮᱠᱟ ᱞᱮᱫᱼᱟ, ᱢᱮᱱᱢᱟᱨ ᱵᱟᱨᱢᱟ ᱴᱟᱣᱩᱱ ᱠᱷᱚᱱ ᱱᱚᱛᱮ ᱛᱷᱟᱭᱞᱮᱱᱰ ᱵᱚᱰᱟᱨ ᱯᱟᱨᱚᱢ ᱠᱟᱛᱮ ᱱᱚᱸᱰᱮ ᱦᱮᱡ ᱠᱟᱛᱮ ᱨᱤᱯᱷᱩᱡᱤ ᱠᱮᱢᱯ ᱨᱮᱠᱚ ᱛᱟᱦᱮᱸ ᱠᱚ ᱮᱦᱚᱵ ᱠᱮᱜᱼᱟ᱾ ᱛᱟᱯᱚᱨᱮ ᱛᱷᱟᱭᱞᱮᱱᱰ ᱨᱮ ᱨᱤᱯᱷᱩᱡᱤ ᱠᱮᱢᱯ ᱨᱮᱠᱚ ᱛᱟᱦᱮᱸᱭᱮᱱᱟ᱾ ᱛᱟᱯᱚᱨᱮ ᱩᱱ ᱡᱚᱠᱷᱟᱜ ᱠᱷᱚᱱ ᱜᱮ ᱟᱠᱚᱣᱟᱜ ᱡᱟᱦᱟᱸ ᱵᱷᱮᱥ ᱵᱷᱩᱥᱟ ᱦᱚᱨᱚᱜ ᱵᱟᱸᱫᱮ ᱛᱮᱜᱮ, ᱢᱟᱱᱮ ᱟᱠᱚ ᱠᱚ ᱰᱤᱯᱷᱟᱨᱮᱱᱴ ᱦᱚᱨᱚᱜ ᱵᱟᱸᱫᱮ ᱠᱷᱟᱹᱛᱤᱨ ᱠᱚ ᱪᱤᱱᱦᱟᱹᱣ ᱮᱱᱟ ᱱᱚᱰᱮ᱾ ᱛᱟᱯᱚᱨᱮ ᱱᱚᱰᱮ ᱟᱠᱚ ᱛᱟᱦᱮᱸ ᱵᱟᱠᱷᱨᱟ ᱡᱟᱭᱜᱟ ᱠᱚ ᱮᱢᱟᱦᱟᱫ ᱠᱚᱣᱟ᱾ ᱟᱨ ᱛᱟᱦᱮᱸ ᱵᱟᱠᱷᱨᱟ ᱡᱟᱭᱜᱟ ᱢᱟᱠᱚ ᱮᱢᱟᱦᱟᱫ ᱠᱚᱣᱟ, ᱵᱟᱴ ᱪᱟᱥ ᱭᱟ ᱡᱟᱦᱟᱱᱟᱜ ᱵᱤᱡᱽᱱᱮᱥ ᱵᱟᱠᱚ ᱠᱚᱨᱟᱣ ᱫᱟᱲᱮᱭᱟᱜ ᱜᱮᱭᱟ, ᱠᱤ ᱟᱠᱚ ᱱᱚᱰᱮ ᱯᱟᱨᱥᱚᱱᱟᱞ ᱠᱤᱪᱷᱩ ᱥᱤᱴᱤᱡᱮᱱᱥᱤᱯ ᱦᱚᱸ ᱵᱟᱠᱚ ᱧᱟᱢ ᱞᱮᱜᱼᱟ᱾ ᱵᱟᱴ ᱢᱤᱫᱴᱟᱝ ᱡᱤᱱᱤᱥ ᱜᱮ ᱟᱠᱚ ᱴᱷᱮᱱ ᱴᱩᱨᱤᱡᱚᱢ ᱠᱚ ᱦᱤᱡᱩᱜ ᱛᱟᱦᱮᱸᱫ, ᱚᱱᱟ ᱨᱮᱜᱮ ᱟᱠᱚᱣᱟᱜ ᱡᱟᱦᱟᱸ ᱞᱩᱜᱽᱲᱤ ᱠᱚᱠᱚ ᱟᱹᱠᱷᱨᱤᱧᱟ, ᱚᱱᱟ ᱛᱮᱜᱮ ᱠᱚ ᱟᱹᱥᱩᱞᱚᱜ ᱠᱟᱱ ᱛᱟᱦᱮᱸᱫ᱾ ᱞᱟᱜᱽᱵᱷᱟᱜᱽ ᱱᱤᱛᱚᱝᱟᱜ ᱴᱟᱭᱤᱢ ᱨᱮ 10,000 ᱜᱟᱱ ᱭᱟ 8-10 ᱦᱟᱡᱟᱨ ᱦᱚᱲ ᱛᱟᱠᱚ ᱯᱚᱯᱩᱞᱮᱥᱚᱱ ᱢᱮᱱᱢᱟᱨ ᱵᱚᱨᱰᱟᱨ ᱥᱩᱨ ᱨᱮᱠᱚ ᱛᱟᱦᱮᱱ ᱠᱟᱱᱟ, ᱱᱚᱣᱟ ᱠᱚᱨᱮ ᱢᱮᱥᱟ ᱠᱟᱛᱮ ᱴᱳᱴᱟᱞ᱾ ᱱᱚᱝᱠᱟ ᱡᱟᱦᱟᱸ ᱞᱮᱠᱟ ᱟᱯᱮ ᱯᱮ ᱧᱮᱞ ᱠᱮᱜᱼᱟ ᱠᱤ ᱠᱟᱸᱥᱟ ᱨᱮᱭᱟᱜ ᱱᱚᱰᱮ ᱡᱟᱦᱟᱸ ᱚᱱᱟ ᱠᱩᱱᱰᱟᱞ ᱤᱭᱟᱹ ᱠᱚ, ᱨᱤᱝ ᱠᱚ ᱦᱚᱨᱚᱜᱮᱜᱼᱟ, ᱠᱟᱸᱥᱟ ᱨᱮᱭᱟᱜ ᱠᱟᱱᱟ ᱮᱠᱪᱩᱭᱮᱞᱤ ᱚᱱᱟ ᱫᱚ᱾ ᱱᱚᱣᱟ ᱫᱚ ᱢᱟᱲᱟᱝ ᱠᱷᱚᱱ ᱜᱮ ᱢᱮᱱᱟᱜᱼᱟ, ᱱᱩᱠᱩ ᱠᱩᱞᱤ ᱵᱟᱲᱟ ᱠᱮᱫ ᱠᱚᱣᱟ, ᱵᱟᱠᱚ ᱞᱟᱹᱭ ᱫᱟᱲᱮᱭᱟᱫᱼᱟ᱾ ᱮᱠᱪᱩᱭᱮᱞᱤ ᱱᱚᱣᱟ ᱨᱮᱭᱟᱜ ᱡᱟᱦᱟᱸ ᱛᱤᱱᱟᱹᱜ ᱤᱧ ᱨᱤᱡᱮᱱ ᱤᱧ ᱟᱸᱡᱚᱢ ᱟᱠᱟᱫᱼᱟ ᱪᱮᱫᱟᱜ ᱠᱚ ᱦᱚᱨᱚᱜᱟ, ᱛᱚ ᱤᱧ ᱯᱷᱟᱥᱴ ᱨᱤᱡᱮᱱ ᱡᱟᱦᱟᱸᱧ ᱟᱸᱡᱚᱢ ᱟᱠᱟᱫᱼᱟ ᱠᱤ ᱢᱟᱲᱟᱝ ᱫᱚ ᱡᱚᱝᱜᱚᱞ ᱨᱮ, ᱢᱟᱱᱮ ᱵᱤᱨ ᱵᱷᱤᱛᱤᱨ ᱨᱮᱠᱚ ᱛᱟᱦᱮᱱ ᱛᱟᱦᱮᱸᱫ᱾ ᱛᱚ ᱡᱟᱦᱟᱸ ᱵᱤᱨ ᱨᱮᱱ ᱡᱟᱦᱟᱸ ᱡᱟᱱᱣᱟᱨ ᱠᱚ ᱢᱮᱱᱟᱜ ᱠᱚᱣᱟ, ᱩᱱᱠᱩ ᱰᱟᱭᱨᱮᱠᱴᱞᱤ ᱦᱚᱴᱚᱜ ᱨᱮ ᱟᱞᱚ ᱠᱚ ᱟᱴᱟᱠ ᱫᱟᱲᱮᱭᱟᱜ ᱢᱟ, ᱚᱱᱟ ᱠᱷᱟᱹᱛᱤᱨ ᱱᱚᱰᱮ ᱠᱚ ᱦᱚᱨᱚᱜ ᱛᱟᱦᱮᱸᱫ᱾ ᱥᱮᱠᱮᱱᱰ ᱡᱤᱱᱤᱥ ᱫᱚ ᱠᱚ, ᱡᱟᱦᱟᱸ ᱞᱮᱠᱟ ᱤᱧᱤᱧ ᱟᱸᱡᱚᱢ ᱟᱠᱟᱫᱼᱟ ᱠᱤ ᱟᱨ ᱪᱚᱨᱚᱠ ᱠᱚ ᱧᱮᱞᱚᱜ ᱢᱟ, ᱚᱱᱟ ᱵᱟᱠᱷᱨᱟ᱾ ᱟᱨ ᱛᱷᱟᱨᱰ ᱡᱤᱱᱤᱥ ᱡᱟᱦᱟᱸ ᱤᱧᱤᱧ ᱟᱸᱡᱚᱢ ᱟᱠᱟᱫᱼᱟ ᱡᱮ ᱰᱨᱟᱜᱚᱱᱟᱜ ᱡᱟᱦᱟᱸ, ᱱᱩᱠᱩ ᱫᱚ ᱰᱨᱟᱜᱚᱱ ᱠᱚ, ᱢᱟᱱᱮ ᱵᱚᱸᱜᱟ, ᱱᱩᱠᱩ ᱨᱮᱱ ᱫᱚ ᱵᱚᱸᱜᱟ ᱰᱨᱟᱜᱚᱱ ᱠᱚ ᱵᱚᱸᱜᱟ ᱟᱠᱚ ᱜᱮᱭᱟ, ᱡᱟᱦᱟᱸ ᱞᱮᱠᱟ ᱪᱟᱭᱱᱟ ᱦᱩᱭᱮᱱᱟ, ᱱᱚᱛᱮ ᱦᱩᱭᱮᱱᱟ᱾ ᱛᱚ ᱚᱱᱟ ᱠᱷᱟᱹᱛᱤᱨ ᱦᱚᱸᱠᱚ ᱚᱱᱠᱟ ᱠᱚ ᱞᱟᱹᱭᱟ ᱡᱮ ᱦᱚᱨᱚᱜᱟᱠᱚ᱾ ᱟᱨ ᱮᱠᱪᱩᱭᱮᱞᱤ ᱚᱱᱟ ᱢᱟ ᱠᱟᱸᱥᱟ ᱨᱮᱭᱟᱜ ᱠᱟᱱᱟ᱾ ᱟᱨ ᱱᱤᱭᱟᱹ ᱦᱤᱞᱳᱜ ᱫᱚ ᱱᱚᱣᱟ, ᱚᱱᱟ ᱫᱚ ᱢᱟᱱᱮ ᱴᱩᱨᱤᱡᱚᱢ ᱟᱴᱨᱟᱠᱥᱚᱱ ᱵᱟᱠᱷᱨᱟ ᱠᱚ ᱦᱚᱨᱚᱜᱮᱜᱼᱟ ᱟᱨ ᱪᱚᱨᱚᱠ ᱧᱮᱞᱚᱜ ᱵᱟᱠᱷᱨᱟ᱾ ᱛᱚ ᱚᱱᱠᱟ ᱢᱮᱱᱟᱜᱼᱟ᱾ ᱠᱟᱸᱥᱟ ᱨᱮᱭᱟᱜ ᱚᱱᱟ ᱨᱤᱝ ᱢᱮᱱᱟᱜᱼᱟ᱾ ᱟᱠᱚ ᱡᱚᱠᱷᱚᱱ ᱜᱤᱫᱽᱨᱟᱹ ᱡᱚᱠᱷᱚᱱ 5 ᱵᱚᱪᱷᱚᱨ ᱦᱩᱭᱩᱜ ᱡᱚᱠᱷᱚᱱ ᱠᱷᱚᱱ ᱠᱚ ᱦᱚᱨᱚᱜᱟ ᱟᱨ 32 ᱥᱟᱞ ᱫᱷᱟᱹᱵᱤᱡ ᱠᱚ ᱦᱚᱨᱚᱜᱟ᱾ ᱦᱟᱨ ᱡᱟᱱᱟᱢ ᱫᱤᱱ ᱨᱮ ᱢᱤᱫᱴᱟᱝ ᱠᱟᱛᱮ ᱠᱚ ᱦᱚᱨᱚᱜ ᱟᱠᱚᱣᱟ ᱢᱮᱱᱛᱮ ᱤᱧᱤᱧ ᱟᱸᱡᱚᱢ ᱟᱠᱟᱫᱼᱟ᱾ ᱟᱨ ᱚᱱᱟ ᱫᱚ ᱢᱟᱱᱮ ᱥᱟᱹᱨᱤ ᱛᱮᱜᱮ ᱦᱚᱴᱚᱜ ᱛᱟᱠᱚ ᱫᱚ ᱡᱤᱞᱤᱧᱚᱜ ᱜᱮᱭᱟ᱾ ᱱᱚᱰᱮ ᱠᱤᱪᱷᱩ ᱜᱟᱱ ᱩᱱᱠᱩ ᱜᱚᱜᱚ ᱦᱚᱲ ᱠᱚ ᱧᱮᱞ ᱠᱚᱣᱟ ᱡᱤᱞᱤᱧ ᱟᱠᱟᱱᱟ᱾ ᱟᱨ ᱰᱚᱠᱴᱚᱨ ᱦᱚᱸ ᱱᱚᱣᱟ ᱪᱮᱛᱟᱱ ᱨᱮᱠᱚ ᱨᱤᱥᱟᱨᱪ ᱠᱮᱜᱼᱟ, ᱢᱟᱱᱮ ᱚᱱᱟ ᱨᱤᱝ ᱦᱚᱨᱚᱜ ᱠᱟᱛᱮ, ᱪᱮᱫᱟᱜ ᱥᱮ ᱚᱱᱟ 5 ᱠᱷᱚᱱ 8 ᱠᱤᱞᱳ ᱫᱷᱟᱹᱵᱤᱡ ᱳᱡᱚᱱ ᱛᱟᱦᱮᱸ ᱠᱚᱜᱼᱟ᱾ ᱢᱤᱫᱴᱟᱝ ᱢᱤᱫᱴᱟᱝ ᱨᱤᱝ ᱯᱩᱨᱟᱹ ᱠᱟᱸᱥᱟ ᱨᱮᱭᱟᱜ ᱠᱟᱱᱟ ᱨᱤᱝ᱾ ᱛᱚ ᱚᱱᱟ ᱠᱷᱟᱹᱛᱤᱨ ᱱᱚᱣᱟ ᱡᱟᱦᱟᱸ ᱵᱳᱱ ᱢᱮᱱᱟᱜᱼᱟ, ᱱᱚᱣᱟ ᱞᱟᱛᱟᱨ ᱥᱮᱫ ᱟᱬᱜᱚᱱ ᱠᱟᱱᱟ ᱟᱨ ᱦᱚᱴᱚᱜ ᱡᱤᱞᱤᱧᱚᱜ ᱠᱟᱱᱟ᱾ ᱛᱚ ᱰᱚᱠᱴᱚᱨ ᱮᱠᱪᱩᱭᱮᱞᱤ ᱡᱚᱠᱷᱚᱱ ᱢᱮᱱᱢᱟᱨ ᱨᱮᱱ ᱜᱚᱵᱷᱢᱮᱱᱴ ᱚᱱᱟ ᱠᱟᱛᱷᱟ ᱴᱷᱤᱠᱟᱹ ᱠᱮᱜᱼᱟ, ᱛᱚ ᱚᱱᱟ ᱦᱚᱨᱚᱜ ᱢᱟᱱᱟ ᱞᱮᱫ ᱠᱚᱣᱟ᱾ ᱵᱟᱴ ᱠᱤᱪᱷᱩ ᱜᱟᱱ ᱦᱚᱲ ᱫᱚ ᱱᱤᱛᱚᱝ ᱦᱚᱸᱠᱚ ᱦᱚᱨᱚᱜᱮᱫ ᱜᱮᱭᱟ, ᱠᱤᱪᱷᱩ ᱜᱟᱱ ᱦᱚᱲ ᱫᱚ ᱵᱟᱠᱚ ᱦᱚᱨᱚᱜᱮᱜᱼᱟ᱾ ᱟᱨ ᱡᱟᱦᱟᱸ ᱱᱚᱛᱮ ᱛᱷᱟᱭᱞᱮᱱᱰ ᱨᱮᱱ ᱦᱚᱲ ᱫᱚᱠᱚ ᱦᱚᱨᱚᱜᱮᱫ ᱜᱮᱭᱟ, ᱪᱮᱫᱟᱜ ᱥᱮ ᱚᱱᱟ ᱦᱚᱨᱚᱜ ᱞᱮᱠᱷᱟᱱ ᱵᱮᱥ ᱠᱚ ᱧᱮᱞᱚᱜᱼᱟ ᱠᱚ ᱢᱮᱱᱮᱜᱼᱟ᱾ ᱱᱮᱛᱟᱨ ᱦᱚᱸ ᱱᱩᱠᱩ ᱡᱟᱦᱟᱸ ᱠᱩᱲᱤ ᱢᱮᱱᱟᱜ ᱠᱚᱣᱟ, ᱟᱨ ᱚᱱᱟ ᱢᱟᱱᱮ ᱴᱩᱨᱤᱥᱴ ᱦᱚᱸ ᱚᱱᱟ ᱛᱷᱨᱩ ᱛᱮᱠᱚ ᱮᱴᱨᱟᱠᱥᱚᱱᱚᱜ ᱠᱟᱱᱟ, ᱚᱱᱟ ᱠᱷᱟᱹᱛᱤᱨ ᱯᱩᱭᱥᱟᱹ ᱦᱚᱸᱠᱚ ᱤᱱᱠᱟᱢ ᱫᱟᱲᱮᱭᱟᱜ ᱠᱟᱱᱟ᱾ ᱟᱨ ᱥᱮᱠᱮᱱᱰ ᱡᱤᱱᱤᱥ ᱦᱩᱭᱩᱜ ᱠᱟᱱᱟ, ᱵᱮᱥ ᱦᱚᱸᱠᱚ ᱧᱮᱞᱚᱜ ᱠᱟᱱᱟ᱾ ᱛᱚ ᱱᱚᱣᱟ ᱠᱚᱜᱮ ᱛᱟᱦᱮᱸ ᱞᱮᱱᱟ ᱰᱤᱴᱮᱞᱥ᱾ ᱟᱨ ᱢᱟᱱᱮ ᱤᱧ ᱫᱚ ᱪᱟᱦᱟᱣ ᱞᱮᱫ ᱟᱹᱧ ᱡᱮ ᱯᱩᱨᱟᱹ ᱟᱹᱛᱩ ᱞᱮᱠᱟ ᱛᱟᱦᱮᱸ ᱠᱚᱜ ᱠᱷᱟᱱ, ᱚᱠᱟ ᱞᱮᱠᱟ ᱪᱚᱸᱫᱟ ᱠᱚ, ᱟᱠᱚᱣᱟᱜ ᱡᱚᱢ ᱧᱩ ᱠᱚ, ᱟᱠᱚᱣᱟᱜ ᱵᱟᱯᱞᱟ ᱵᱤᱦᱟᱹ ᱠᱚ, ᱡᱚᱛᱚ ᱡᱤᱱᱤᱥ ᱨᱮ ᱤᱧ ᱠᱟᱹᱴᱤᱡ ᱢᱟᱱᱮ ᱰᱤᱯᱞᱤ ᱰᱤᱥᱠᱟᱥᱚᱱ ᱥᱟᱱᱟᱭᱤᱧ ᱠᱟᱱ ᱛᱟᱦᱮᱸᱫ᱾ ᱵᱟᱴ ᱱᱚᱰᱮ ᱚᱱᱠᱟᱱ ᱦᱚᱲ ᱜᱮ ᱵᱟᱹᱱᱩᱜ ᱠᱚᱣᱟ ᱡᱟᱦᱟᱸᱭ ᱫᱚ ᱤᱝᱞᱤᱥ ᱠᱚ ᱥᱚᱢᱡᱷᱟᱹᱣᱟ ᱭᱟ ᱡᱟᱦᱟᱱᱟᱜ ᱠᱚ ᱜᱟᱞᱢᱟᱨᱟᱣᱟ ᱤᱧ ᱥᱟᱞᱟᱜ, ᱴᱩᱨᱤᱥᱴ ᱜᱟᱭᱤᱰ ᱦᱚᱸ ᱵᱟᱹᱱᱩᱜ ᱠᱚᱣᱟ ᱱᱚᱰᱮ᱾ ᱛᱚ ᱚᱱᱟ ᱠᱷᱟᱹᱛᱤᱨ ᱠᱟᱹᱴᱤᱡ, ᱪᱮᱫ ᱠᱚ ᱢᱮᱱᱟ, ᱠᱟᱹᱴᱤᱡ ᱯᱨᱚᱵᱞᱮᱢ ᱧᱚᱜ ᱮᱱᱟ, ᱟᱨ ᱵᱟᱝᱠᱷᱟᱱ ᱫᱚ ᱡᱚᱛᱚᱣᱟᱜ ᱴᱷᱤᱠ ᱜᱮᱭᱟ᱾ ᱮᱴᱞᱤᱥᱴ ᱤᱧᱟᱹᱜ ᱢᱤᱫᱴᱟᱝ ᱛᱷᱟᱭᱞᱮᱱᱰ ᱦᱮᱡ ᱠᱟᱛᱮ ᱱᱩᱠᱩ ᱴᱨᱟᱭᱤᱵᱽ ᱧᱮᱞ ᱨᱮᱭᱟᱜ ᱤᱪᱪᱷᱟᱹ ᱛᱟᱦᱮᱸ ᱞᱮᱱᱟ, ᱧᱮᱞ ᱠᱮᱫ ᱠᱚᱣᱟᱧ, ᱚᱱᱟᱜᱮ ᱢᱟᱨᱟᱝ ᱠᱟᱛᱷᱟ᱾ ᱟᱨ ᱟᱯᱮ ᱪᱮᱫ ᱞᱮᱠᱟ ᱱᱚᱣᱟ ᱵᱷᱤᱰᱤᱭᱳ ᱯᱮ ᱵᱩᱡᱷᱟᱹᱣ ᱠᱮᱜᱼᱟ, ᱱᱤᱦᱟᱹᱛ ᱠᱚᱢᱮᱱᱴ ᱠᱟᱛᱮ ᱞᱟᱹᱭᱟᱹᱧ ᱯᱮ᱾ ᱵᱷᱤᱰᱤᱭᱳ ᱫᱷᱚᱨᱚ ᱯᱮ ᱠᱩᱥᱤᱭᱟᱜ ᱠᱟᱱᱟ, ᱞᱟᱭᱤᱠ ᱯᱮ, ᱥᱮᱭᱟᱨ ᱯᱮ, ᱥᱟᱵᱥᱠᱨᱟᱭᱤᱵ ᱯᱮ ᱪᱮᱱᱮᱞ ᱛᱤᱧ᱾ ᱟᱨ ᱱᱚᱣᱟ ᱵᱷᱤᱰᱤᱭᱳ ᱫᱚ ᱱᱚᱰᱮ ᱜᱮᱵᱚᱱ ᱮᱱᱰ ᱮᱜᱼᱟ᱾ ᱟᱨ ᱱᱚᱰᱮ ᱠᱷᱚᱱ 100 ᱠᱤᱞᱳᱢᱤᱴᱟᱨ ᱤᱧ ᱟᱨᱦᱚᱸᱧ ᱨᱩᱣᱟᱹᱲᱟ᱾ ᱡᱟᱦᱟᱸ ᱞᱮᱠᱟ ᱦᱚᱞᱟ ᱵᱷᱤᱰᱤᱭᱳ ᱨᱮᱯᱮ ᱧᱮᱞᱮᱜᱼᱟ, ᱜᱟᱹᱰᱤᱧ ᱩᱞᱴᱟᱹᱣ ᱞᱮᱜᱼᱟ᱾ ᱛᱚ ᱵᱚᱛᱚᱨ ᱵᱚᱛᱚᱨ ᱛᱤᱧ ᱥᱮᱱᱚᱜ ᱠᱟᱱᱟ᱾ ᱛᱚ ᱢᱤᱫᱴᱟᱝ ᱵᱟᱨᱭᱟ ᱥᱤᱴᱤ ᱯᱟᱨᱚᱢ ᱠᱟᱛᱮ ᱤᱧ ᱥᱮᱱᱚᱜ ᱞᱟᱹᱜᱤᱫ᱾ ᱛᱚ ᱣᱤᱥ ᱤᱧ ᱯᱮ ᱥᱮᱯᱷᱞᱤ ᱤᱧᱤᱧ ᱥᱮᱴᱮᱨᱚᱜ ᱢᱟ᱾ ᱟᱨ ᱱᱩᱠᱩ ᱠᱚ ᱴᱨᱟᱭᱵᱮᱞ ᱴᱷᱮᱱ ᱥᱮᱴᱮᱨ ᱵᱟᱠᱷᱨᱟ ᱯᱩᱭᱥᱟᱹ ᱥᱟᱶ ᱥᱟᱶᱛᱮ ᱟᱹᱰᱤᱜᱟᱱ ᱢᱮᱦᱱᱚᱛ ᱦᱚᱸ ᱞᱟᱜᱟᱜ ᱠᱟᱱᱟ᱾ ᱛᱚ ᱟᱥᱟᱭᱮᱫ ᱟᱹᱧ ᱱᱤᱦᱟᱹᱛ ᱤᱧᱟᱹᱜ ᱪᱮᱱᱮᱞ ᱯᱮ ᱥᱟᱵᱥᱠᱨᱟᱭᱤᱵᱟ ᱟᱨ ᱢᱟᱲᱟᱝ ᱥᱮᱫ ᱤᱧ ᱟᱨᱦᱚᱸ ᱱᱚᱝᱠᱟᱱᱟᱜ ᱠᱚᱱᱴᱮᱱᱴ ᱤᱧ ᱵᱮᱱᱟᱣᱟ ᱢᱮᱱᱛᱮ ᱤᱧ ᱪᱮᱫ ᱥᱟᱨᱦᱟᱣ ᱯᱮ ᱤᱢᱟᱹᱧᱟ, ᱫᱟᱲᱮ ᱯᱮ ᱤᱢᱟᱹᱧᱟ᱾ ᱛᱚ ᱚᱱᱟᱜᱮ ᱱᱤᱦᱟᱹᱛ ᱠᱚᱢᱮᱱᱴ ᱠᱟᱛᱮ ᱞᱟᱹᱭᱟᱹᱧ ᱯᱮ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ᱾ ᱢᱟ ᱛᱚᱵᱮ ᱠᱷᱟᱱ᱾